ᱵᱤᱞᱟᱹᱛᱤ ᱫᱚ ᱱᱚᱣᱟ ᱫᱚ ᱠᱟᱹᱴᱤᱡ ᱪᱩᱞᱩᱝ᱾ 20 ᱴᱟᱠᱟ ᱯᱩᱭᱥᱟᱹᱜᱼᱟ ᱵᱟ? 20 ᱴᱟᱠᱟ ᱯᱩᱭᱥᱟᱹᱜᱼᱟ? ᱵᱟᱵᱚᱱ ᱜᱷᱟᱹᱴᱤ ᱪᱮᱴᱨᱟ ᱪᱮ ᱛᱟᱹᱨᱩᱵ? ᱵᱟᱵᱚᱱ ᱜᱷᱟᱹᱴᱤ ᱛᱟᱹᱨᱩᱵ ᱠᱟᱱᱟ, ᱪᱮᱴᱨᱟ ᱫᱚ ᱵᱟᱝ ᱠᱟᱱᱟᱭ᱾ ᱤᱧ ᱫᱚ ᱢᱟᱰᱨᱩᱥ ᱵᱚᱠᱚᱧ᱾ ᱪᱮᱫ ᱞᱮᱠᱟ ᱵᱤᱱ ᱵᱩᱡᱷᱟᱹᱣ ᱠᱮᱜᱼᱟ ᱟᱵᱤᱱ ᱰᱨᱟᱭᱵᱷᱟᱨ ᱠᱟᱛᱮ? ᱪᱟᱱᱟᱪᱩᱨ ᱟᱨ ᱠᱷᱟᱹᱡᱟᱹᱲᱤ ᱡᱚᱢ ᱛᱮᱫᱚ ᱴᱷᱤᱠ ᱜᱮ ᱢᱮᱱᱟᱢᱟ ᱛᱚ? ᱦᱮᱸ, ᱴᱷᱤᱠ ᱜᱮ᱾ ᱟᱨ ᱢᱮᱫ ᱡᱟᱦᱟᱸ ᱦᱟᱹᱥᱩᱭᱮᱫ ᱢᱮ ᱛᱟᱦᱮᱸᱫ, ᱚᱱᱟ ᱪᱟᱵᱟ ᱩᱛᱟᱹᱨ ᱮᱱᱟ? ᱪᱟᱵᱟ ᱠᱟᱱᱟ, ᱚᱱᱟᱞᱤᱧ ᱡᱚᱢᱮᱫᱼᱟ ᱠᱚᱱᱴᱤᱱᱤᱭᱩ᱾ ᱱᱚᱛᱮ ᱨᱮ ᱛᱟᱡᱟ ᱦᱟᱣᱟ ᱵᱟᱡᱟᱜ ᱠᱟᱱᱟ᱾ ᱦᱳᱭ, ᱦᱳᱭ, ᱵᱟᱡᱟᱜ ᱠᱟᱱᱟ ᱱᱚᱛᱮ ᱨᱮ᱾ ᱯᱩᱨᱟᱹ ᱮᱥᱤ ᱦᱟᱣᱟ ᱦᱚᱸ ᱵᱟᱭ ᱫᱟᱲᱮᱭᱟᱜᱼᱟ ᱪᱮ ᱵᱟᱝ? ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ 7 ᱛᱟᱹᱨᱤᱠᱷ ᱠᱟᱱᱟ, ᱢᱮᱱᱫᱚ ᱱᱟᱜ ᱥᱳᱢᱵᱟᱨ ᱛᱟᱵᱚᱱ, ᱟᱨ ᱴᱟᱭᱤᱢ ᱥᱟᱰᱮᱭᱮᱱᱟ 11:50᱾ ᱟᱨ ᱥᱮᱛᱟᱜ ᱵᱮᱲᱟ ᱢᱟ ᱡᱷᱮᱸᱜᱟ ᱠᱚᱨᱮᱧ ᱛᱟᱦᱮᱸ ᱧᱚᱜ ᱞᱮᱱᱟ, ᱚᱱᱟ ᱦᱤᱥᱟᱹᱵ ᱛᱮ ᱱᱟᱜ ᱛᱮᱦᱮᱧᱟᱜ ᱵᱷᱞᱚᱜᱥ ᱫᱚ ᱱᱚᱰᱮ ᱠᱷᱚᱱᱟᱜ ᱜᱮ ᱮᱛᱚᱦᱚᱵ ᱩᱛᱟᱹᱨᱮᱜ ᱟᱹᱧ ᱛᱟᱵᱚᱱ᱾ ᱟᱨ ᱱᱤᱛᱚᱜ ᱢᱟ ᱱᱟᱜ ᱠᱷᱮᱞ ᱥᱤᱡᱮᱱ ᱠᱚᱦᱚᱸ ᱧᱮᱞ ᱧᱮᱞ ᱛᱮ ᱱᱟᱜ ᱪᱟᱵᱟᱭᱮᱱᱟ, ᱢᱮᱱᱫᱚ ᱱᱟᱜ ᱚᱯᱷ ᱥᱤᱡᱮᱱ ᱵᱚᱞᱚᱭᱮᱱᱟ᱾ ᱟᱫᱚ ᱱᱚᱣᱟ ᱚᱯᱷ ᱥᱤᱡᱮᱱ ᱱᱟᱜ ᱱᱤᱛᱚᱜ ᱠᱷᱚᱱᱟᱜ ᱜᱮ ᱴᱟᱨᱜᱮᱴ ᱫᱚᱦᱚ ᱦᱩᱭ ᱟᱠᱟᱱᱟ ᱡᱮ ᱱᱚᱣᱟ ᱚᱯᱷ ᱥᱤᱡᱮᱱ ᱫᱚ ᱯᱩᱨᱟᱹᱯᱩᱨᱤ ᱯᱨᱮᱠᱴᱤᱥ ᱟᱨ ᱦᱚᱲᱢᱚ ᱨᱮ ᱡᱟᱦᱟᱸ ᱛᱤᱱᱟᱹᱜ ᱠᱟᱹᱢᱤ ᱠᱚ ᱢᱮᱱᱟᱜᱼᱟ, ᱚᱱᱟ ᱠᱚ ᱨᱤᱠᱚᱵᱷᱟᱨᱤ ᱦᱩᱭᱩᱜᱼᱟ᱾ ᱟᱨ ᱚᱱᱠᱟ ᱢᱮᱱ ᱞᱮᱠᱷᱟᱱ ᱢᱟ ᱱᱟᱜ ᱠᱷᱮᱞ ᱠᱚᱫᱚ ᱱᱤᱛᱚᱜ ᱫᱚ ᱱᱚᱣᱟ ᱥᱤᱡᱮᱱ ᱨᱮᱫᱚ ᱢᱤᱫᱴᱟᱝ ᱵᱟᱨᱭᱟ ᱚᱠᱟ ᱠᱚᱨᱮ ᱪᱷᱚᱲᱮ ᱵᱟᱜᱮ ᱦᱩᱭ ᱠᱷᱟᱱ ᱦᱩᱭᱩᱜ ᱠᱟᱱ ᱜᱮᱭᱟ᱾ ᱟᱫᱚ ᱱᱟᱦᱟᱜ ᱱᱚᱣᱟ ᱚᱯᱷ ᱥᱤᱡᱮᱱ ᱨᱮᱫᱚ ᱤᱧ ᱫᱚᱧ ᱴᱟᱨᱜᱮᱴ ᱟᱠᱟᱫᱼᱟ ᱯᱩᱨᱟᱹ ᱠᱮᱴᱮᱡ ᱫᱷᱟᱨᱟ ᱯᱨᱮᱠᱴᱤᱥ ᱦᱩᱭᱩᱜᱼᱟ, ᱦᱚᱲᱢᱚ ᱠᱚᱨᱮ, ᱦᱚᱲᱢᱚ ᱠᱚ ᱡᱟᱦᱟᱸ ᱛᱤᱱᱟᱹᱜ ᱠᱟᱹᱢᱤ ᱟᱠᱟᱱᱟ ᱚᱱᱟ ᱠᱚ ᱨᱤᱠᱚᱵᱷᱟᱨᱤ ᱦᱩᱭᱩᱜᱼᱟ᱾ ᱟᱫᱚ ᱴᱟᱭᱤᱢ ᱢᱟ ᱛᱟᱵᱚᱱ 11:50 ᱥᱟᱰᱮᱱᱟ, ᱟᱹᱰᱤ ᱵᱮᱲᱟ ᱜᱮ ᱦᱩᱭᱱᱟ ᱟᱨ ᱫᱟᱠᱟ ᱫᱚ ᱵᱟᱹᱧ ᱡᱚᱢ ᱟᱠᱟᱫᱼᱟ᱾ ᱟᱨ ᱥᱮᱛᱟᱜ ᱵᱮᱲᱟ ᱱᱟᱥᱛᱟᱧ ᱡᱚᱢ ᱞᱮᱫᱼᱟ ᱛᱟᱦᱮᱸᱫ ᱱᱚᱜᱼᱚ ᱱᱚᱣᱟ ᱥᱮᱣ ᱢᱤᱫᱴᱟᱝ ᱡᱚᱢ ᱟᱠᱟᱫᱼᱟ ᱟᱨ ᱠᱟᱭᱨᱟ ᱡᱚᱢ ᱞᱮᱫ ᱛᱟᱦᱮᱸᱫ ᱥᱮᱛᱟᱜ ᱵᱮᱲᱟ ᱫᱚ, ᱟᱨ ᱪᱮᱫ ᱦᱚᱸ ᱵᱟᱹᱧ ᱡᱚᱢ ᱟᱠᱟᱫᱼᱟ᱾ ᱟᱨ ᱥᱮᱣ ᱠᱟᱭᱨᱟ ᱡᱚᱢ ᱛᱮᱦᱚᱸ ᱛᱟᱵᱚᱱ ᱵᱟᱭ ᱴᱟᱨᱦᱟᱜ ᱠᱟᱱᱟ ᱫᱟᱠᱟ ᱵᱟᱝ ᱡᱚᱢ ᱞᱮᱠᱷᱟᱱ ᱫᱚ᱾ ᱟᱨ ᱵᱟᱠᱷᱟᱱ ᱫᱚ ᱥᱮᱛᱟᱜ ᱵᱮᱲᱟ ᱚᱠᱟ ᱡᱚᱠᱷᱟᱜ ᱠᱚ ᱥᱚᱢᱚᱭᱚᱜ ᱠᱷᱟᱱ ᱫᱚᱧ ᱱᱚᱜᱼᱚ ᱱᱚᱣᱟ ᱜᱨᱟᱭᱱᱰᱟᱨ ᱢᱮᱥᱤᱱ ᱠᱤᱨᱤᱧ ᱟᱠᱟᱫ ᱟᱹᱧ ᱛᱟᱵᱚᱱ᱾ ᱱᱚᱣᱟ ᱜᱨᱟᱭᱱᱰᱟᱨ ᱢᱮᱥᱤᱱ ᱨᱮ ᱱᱚᱣᱟ ᱠᱚ ᱥᱮᱣ ᱠᱚ, ᱱᱚᱣᱟ ᱜᱟᱡᱚᱨ ᱠᱚ, ᱠᱟᱭᱨᱟ ᱠᱚ ᱢᱮᱥᱟ ᱠᱟᱛᱮᱫ ᱜᱨᱟᱭᱱᱰᱟᱨ ᱢᱮᱥᱤᱱ ᱨᱮ ᱜᱩᱸᱰᱟᱹ ᱠᱟᱛᱮᱫ ᱡᱩᱥ ᱞᱮᱠᱟ ᱧᱩ ᱵᱟᱲᱟ ᱦᱩᱭᱩᱜ ᱠᱟᱱᱟ᱾ ᱱᱚᱣᱟ ᱦᱚᱸ ᱯᱷᱚᱲᱚ ᱢᱚᱲᱚ ᱦᱚᱸ ᱵᱟᱢ ᱡᱚᱢ ᱛᱮᱦᱚᱸ ᱛᱟᱵᱚᱱ ᱵᱚᱞ ᱮᱱᱮᱡ ᱠᱚᱲᱟ ᱵᱟᱠᱷᱟᱱ ᱮᱱᱟᱨᱡᱤ ᱦᱚᱸ ᱵᱟᱭ ᱦᱤᱡᱩᱜᱼᱟ᱾ ᱟᱫᱚ ᱴᱷᱤᱠ ᱜᱮᱭᱟ, ᱫᱟᱠᱟ ᱢᱟ ᱟᱹᱰᱤ ᱠᱷᱟᱸᱭ ᱠᱷᱟᱸᱭ ᱨᱮᱸᱜᱮᱡ ᱠᱟᱱ ᱜᱮᱭᱟ᱾ ᱟᱨ ᱟᱭᱳ ᱛᱟᱹᱠᱤᱱ ᱦᱚᱸ ᱵᱟᱲᱜᱮ ᱥᱮᱫ ᱨᱮ ᱢᱮᱱᱟᱜ ᱠᱤᱱᱟ ᱯᱟᱞᱮᱱ, ᱟᱭᱳ ᱟᱨ ᱵᱟᱵᱟ ᱛᱟᱹᱠᱤᱱ᱾ ᱩᱱᱠᱤᱱ ᱟᱭᱳ ᱱᱟᱦᱟᱜ ᱤᱧ ᱱᱤᱛᱚᱜ ᱤᱧ ᱦᱚᱦᱚ ᱟᱹᱜᱩ ᱧᱚᱜᱮᱭᱟ ᱟᱨ ᱫᱟᱠᱟᱧ ᱞᱩ ᱦᱚᱪᱚᱭᱟ᱾ ᱟᱨ ᱵᱤᱴᱤ ᱫᱚ ᱩᱢᱩᱜ ᱮ ᱥᱮᱱ ᱟᱠᱟᱱᱟ ᱛᱟᱵᱚᱱ᱾ ᱟᱨ ᱵᱟᱵᱟ ᱦᱚᱸ ᱯᱟᱨᱠᱚᱢ ᱠᱚ ᱵᱟᱲᱜᱮ ᱥᱮᱫ ᱟᱹᱜᱩ ᱠᱟᱛᱮᱫ ᱟᱨᱟᱢ ᱵᱟᱲᱟ ᱫᱩᱲᱩᱵ ᱵᱟᱲᱟ ᱟᱠᱟᱱᱟᱭ᱾ ᱟᱪᱪᱷᱟ ᱵᱟ᱾ ᱦᱳᱭ, ᱟᱨ ᱟᱭᱳ ᱫᱚ ᱚᱠᱟᱭᱮᱱᱟ? ᱩᱱᱤ ᱟᱦᱟᱨ ᱥᱮᱫ ᱪᱟᱞᱟᱣ ᱜᱚᱫ ᱟᱠᱟᱱᱟ᱾ ᱟᱦᱟᱨ ᱥᱮᱫ? ᱦᱳᱭ᱾ ᱚ, ᱫᱟᱠᱟᱧ ᱞᱩ ᱦᱚᱪᱚᱭᱟ ᱢᱮᱱᱛᱮᱧ ᱢᱮᱱᱮᱫ ᱛᱟᱦᱮᱸᱫ᱾ ᱦᱳᱭ, ᱟᱭᱳ ᱦᱚᱸ ᱩᱴᱷᱟᱹᱣ ᱜᱚᱫ ᱮᱱᱟ᱾ ᱯᱷᱳᱱ ᱦᱚᱸ ᱵᱟᱹᱪᱩᱜ ᱫᱚ, ᱵᱟᱠᱷᱟᱱᱤᱧ ᱯᱷᱳᱱ ᱜᱚᱫ ᱟᱭᱟ ᱦᱩᱱᱟᱹᱝ ᱟᱭᱳ᱾ ᱦᱳᱭ, ᱦᱤᱡᱩᱜᱼᱟ ᱱᱟᱦᱟᱜ᱾ ᱟᱨ ᱚᱠᱟ ᱱᱤᱡᱮ ᱛᱮᱜᱮ ᱞᱩ ᱦᱩᱭᱩᱜᱼᱟ ᱛᱟᱵᱚᱱ᱾ ᱟᱨ ᱵᱟᱹᱦᱩ ᱠᱚᱢᱟ ᱱᱚᱜᱼᱚ ᱱᱚᱝᱠᱟ ᱵᱟᱹᱧ ᱟᱹᱜᱩ ᱟᱠᱟᱫ ᱠᱚᱣᱟ, ᱟᱹᱰᱤ ᱡᱳᱨ ᱦᱚᱞᱚ ᱠᱚᱪᱚ ᱦᱩᱭᱩᱜ ᱠᱟᱱᱟ᱾ ᱟᱨ ᱪᱮᱫ ᱤᱧ ᱢᱮᱱᱟ, ᱵᱟᱵᱟ ᱥᱟᱢᱱᱟ ᱨᱤᱧ ᱢᱮᱱᱮᱫᱼᱟ, ᱵᱟᱵᱟ ᱚᱱᱮ ᱛᱮᱫᱚ ᱢᱮᱱᱟᱜᱼᱟ, ᱛᱤᱥ ᱪᱚᱝ ᱟᱹᱜᱩ ᱠᱚ ᱦᱤᱡᱩᱜᱼᱟ᱾ ᱦᱳᱭ, ᱟᱫᱚ ᱟᱹᱜᱩ ᱜᱮ ᱫᱚᱨᱠᱟᱨᱚᱜ ᱠᱟᱱᱟ᱾ ᱦᱳᱭ ᱛᱚ᱾ ᱦᱳᱭ, ᱟᱫᱚ ᱦᱟᱯᱮ ᱵᱟᱹᱧ ᱟᱹᱜᱩ ᱫᱟᱲᱮᱭᱟᱠᱚ ᱠᱟᱱᱟ ᱛᱟᱵᱚᱱ, ᱟᱹᱰᱤ ᱫᱩᱠ ᱜᱮᱢ ᱵᱩᱡᱷᱟᱹᱣᱟ᱾ ᱵᱚᱭᱚᱥ ᱠᱚ ᱧᱮᱞ ᱧᱮᱞ ᱛᱮ ᱟᱹᱰᱤ ᱜᱟᱱ ᱜᱮ ᱯᱚᱞᱚᱢ ᱮᱱᱟ᱾ ᱠᱟᱛᱷᱟ ᱨᱮ ᱵᱟᱠᱚ ᱢᱮᱱᱟ, ᱢᱟᱱᱮ, ᱛᱟᱭᱱᱚᱢ ᱵᱤᱫᱟᱹᱞ ᱵᱟᱠᱷᱟᱱ ᱵᱟᱪᱷᱟᱣᱟᱢ ᱥᱟᱨᱮᱡᱚᱜᱼᱟ᱾ ᱚᱠᱛᱚ ᱨᱮᱜᱮ ᱵᱟᱯᱞᱟ ᱫᱚᱨᱠᱟᱨᱚᱜ ᱠᱟᱱᱟ, ᱵᱟᱪᱷᱟ ᱵᱟᱝ? ᱦᱳᱭ, ᱚᱱᱟ ᱚᱠᱛᱚ ᱵᱮᱲᱟ ᱨᱮᱜᱮ᱾ ᱦᱳᱭ ᱛᱚ᱾ ᱪᱮᱥᱴᱟᱭᱟ᱾ ᱟᱫᱚ ᱴᱷᱤᱠ ᱜᱮᱭᱟ, ᱦᱟᱯᱮ ᱧᱮᱞ ᱜᱮ ᱛᱤᱥᱤᱧ ᱵᱟᱯᱞᱟᱜ ᱠᱟᱱᱟ ᱛᱟᱵᱚᱱ, ᱵᱟᱯᱞᱟᱜ ᱠᱷᱟᱱ ᱫᱚ ᱱᱟᱦᱟᱜ ᱱᱤᱦᱟᱹᱛᱤᱧ ᱵᱟᱰᱟᱭ ᱦᱚᱪᱚ ᱯᱮᱭᱟ᱾ ᱟᱫᱚ ᱮᱱᱠᱷᱟᱱ ᱟᱭᱳ ᱢᱟᱭ ᱩᱴᱷᱟᱹᱣ ᱠᱟᱱᱟ ᱩᱢᱩᱜ᱾ ᱦᱚᱸ, ᱦᱤᱡᱩᱜᱼᱟᱭ ᱦᱟᱸᱜ᱾ ᱟᱭᱳ ᱦᱚᱸ ᱩᱴᱷᱟᱹᱣ, ᱵᱤᱴᱤ ᱦᱚᱸ ᱩᱴᱷᱟᱹᱣ, ᱟᱫᱚ ᱱᱤᱡᱮ ᱛᱮᱜᱮ ᱞᱩ ᱦᱩᱭᱩᱜᱼᱟ᱾ ᱟᱫᱚ ᱛᱤᱱ ᱨᱮᱠᱤᱱ ᱦᱤᱡᱩᱜᱼᱟ, ᱤᱱᱟᱹᱜ ᱜᱷᱟᱹᱲᱤᱡ ᱛᱮᱢᱟ ᱨᱮᱸᱜᱮᱡ ᱛᱤᱧ ᱟᱹᱣᱴᱩ ᱯᱟᱹᱣᱴᱩ ᱜᱚᱡ ᱱᱟᱯᱚᱲᱚᱜᱼᱟ᱾ ᱟᱫᱚ ᱱᱤᱡᱮ ᱛᱮᱜᱮ ᱞᱩ ᱦᱩᱭᱩᱜᱼᱟ᱾ ᱦᱳᱭ᱾ ᱴᱷᱤᱠ ᱜᱮᱭᱟ ᱵᱟᱵᱟ, ᱢᱟ ᱟᱨᱟᱢ᱾ ᱟᱢ ᱫᱟᱠᱟᱢ ᱡᱚᱢ ᱠᱮᱜᱼᱟ ᱪᱮ ᱵᱟᱝ? ᱦᱳᱭ, ᱫᱟᱠᱟᱧ ᱡᱚᱢ ᱠᱮᱜᱼᱟ᱾ ᱟᱢ ᱫᱚ ᱫᱟᱠᱟᱢ ᱡᱚᱢ ᱴᱟᱭᱤᱴ ᱟᱠᱟᱱᱟ ᱛᱚ? ᱦᱳᱭ᱾ ᱟᱨ ᱯᱩᱨᱟᱹ ᱠᱮᱴᱮᱡ ᱜᱮ, ᱢᱮᱴᱮᱡ ᱜᱮ ᱢᱮᱱᱟᱢᱟ ᱛᱚ? ᱦᱚᱸ, ᱚᱱᱠᱟ ᱱᱤᱛᱚᱝ ᱴᱷᱤᱠ ᱜᱮ᱾ ᱦᱳᱭ, ᱠᱮᱴᱮᱡ ᱢᱮᱴᱮᱡ ᱨᱮᱜᱮ ᱛᱟᱦᱮᱱ ᱢᱮ᱾ ᱦᱳᱭ᱾ ᱫᱩᱨᱵᱚᱞ ᱟᱞᱚᱢ ᱫᱩᱨᱵᱚᱞᱚᱜᱼᱟ᱾ ᱴᱷᱤᱠ ᱜᱮᱭᱟ᱾ ᱦᱳᱭ, ᱴᱷᱤᱠ ᱜᱮᱭᱟ, ᱢᱟ ᱟᱨᱟᱢ ᱢᱮ᱾ ᱱᱚᱛᱮ ᱨᱮ ᱛᱟᱡᱟ ᱦᱟᱣᱟ ᱵᱟᱡᱟᱜ ᱠᱟᱱᱟ᱾ ᱦᱳᱭ, ᱦᱳᱭ, ᱦᱚᱸ ᱵᱟᱡᱟᱜ ᱠᱟᱱᱟ ᱥᱮ ᱚᱱᱛᱮ ᱨᱮ᱾ ᱯᱩᱨᱟᱹ ᱮᱥᱤ ᱦᱟᱣᱟ ᱦᱚᱸ ᱵᱟᱭ ᱫᱟᱲᱮᱭᱟᱜᱼᱟ ᱪᱮ ᱵᱟᱝ? ᱦᱚᱸ᱾ ᱦᱳᱭ, ᱴᱷᱤᱠ ᱜᱮᱭᱟ ᱛᱚᱵᱮ ᱢᱟ᱾ ᱟᱨ ᱱᱚᱜᱼᱚ ᱱᱚᱝᱠᱟ ᱛᱟᱵᱚᱱ ᱥᱤᱛᱩᱝ ᱠᱚ ᱱᱟᱦᱟᱜ ᱵᱟᱹᱭ ᱵᱟᱹᱭ ᱛᱮ ᱟᱹᱰᱤ ᱜᱮ ᱮᱛᱚᱦᱚᱵ ᱤᱫᱤᱜ ᱠᱟᱱᱟ ᱱᱟᱦᱟᱜ, ᱢᱮᱱ ᱫᱚ ᱱᱟᱦᱟᱜ ᱥᱤᱛᱩᱝ ᱫᱤᱱ ᱵᱚᱞᱚᱭᱮᱱᱟ᱾ ᱟᱫᱚ ᱴᱷᱤᱠ ᱜᱮᱭᱟ ᱛᱟᱵᱚᱱ, ᱱᱤᱡᱮ ᱛᱮᱜᱮ ᱞᱩ ᱦᱩᱭᱩᱜᱼᱟ ᱫᱟᱠᱟ, ᱟᱨ ᱪᱤᱠᱟᱹᱭᱟᱢ, ᱩᱯᱟᱹᱭ ᱵᱟᱹᱪᱩᱜᱼᱟ᱾ ᱟᱭᱳ ᱱᱟᱦᱟᱜ ᱞᱩᱜᱽᱲᱤ ᱠᱚ ᱪᱮᱫ ᱠᱚ ᱥᱟᱯᱷᱟᱭᱟ, ᱟᱨ ᱵᱤᱴᱤ ᱟᱨ ᱟᱭᱳ ᱠᱤᱱ ᱥᱮᱱ ᱟᱠᱟᱱᱟ, ᱮᱱᱠᱷᱟᱱ ᱞᱮᱴᱚᱜ ᱜᱮᱭᱟ ᱱᱟᱦᱟᱜ᱾ ᱟᱨ ᱵᱟᱹᱭᱥᱟᱹᱢ ᱫᱟᱠᱟ ᱟᱭᱴᱮᱢ ᱛᱟᱵᱚᱱ ᱱᱤᱡᱮ ᱛᱮᱜᱮ ᱱᱚᱜᱼᱚ ᱱᱚᱝᱠᱟ ᱞᱩ ᱦᱩᱭᱱᱟ᱾ ᱟᱨ ᱟᱭᱳ ᱛᱟᱹᱠᱤᱱ ᱢᱟ ᱩᱢᱩᱜ ᱠᱤᱱ ᱥᱮᱱ ᱟᱠᱟᱱᱟ᱾ ᱟᱭᱳ ᱟᱨ ᱵᱤᱴᱤ ᱛᱟᱹᱠᱤᱱ ᱠᱤᱱ ᱛᱟᱦᱮᱸ ᱠᱚᱜ ᱠᱷᱟᱱ ᱢᱟ ᱦᱩᱱᱟᱹᱝ ᱩᱱᱠᱤᱱ ᱠᱤᱱ ᱞᱩ ᱦᱚᱪᱚ ᱠᱮᱫ ᱠᱤᱱᱟ᱾ ᱟᱫᱚ ᱛᱮᱦᱮᱧᱟᱜ ᱵᱟᱹᱭᱥᱟᱹᱢ ᱫᱟᱠᱟ ᱟᱭᱴᱮᱢ ᱛᱟᱵᱚᱱ ᱦᱩᱭᱩᱜ ᱠᱟᱱᱟ ᱱᱚᱣᱟ ᱫᱚ ᱞᱚᱞᱚ ᱢᱟᱹᱰᱤ ᱫᱟᱠᱟ᱾ ᱟᱨ ᱱᱚᱣᱟ ᱛᱟᱵᱚᱱ ᱦᱚᱞᱟᱱᱟᱜ ᱢᱩᱡ ᱟᱲᱟᱜ ᱯᱟᱞᱮᱫ, ᱱᱚᱣᱟ ᱫᱚ ᱟᱭᱳ ᱥᱤᱫ ᱮ ᱥᱮᱱ ᱞᱮᱱᱟ, ᱱᱚᱣᱟ ᱢᱟᱲᱟᱝ ᱵᱷᱤᱰᱤᱭᱳ ᱯᱮ ᱧᱮᱞ ᱠᱟᱜ ᱜᱮᱭᱟ᱾ ᱢᱩᱡ ᱟᱲᱟᱜ ᱟᱨ ᱵᱮᱸᱜᱟᱲ ᱟᱨ ᱵᱤᱞᱟᱹᱛᱤ ᱯᱟᱞᱮᱫ ᱢᱮᱥᱟ ᱟᱠᱟᱜᱼᱟ᱾ ᱟᱨ ᱱᱚᱣᱟ ᱫᱚ ᱱᱟᱦᱟᱜ ᱦᱚᱞᱟ ᱟᱞᱮ ᱟᱹᱛᱩ ᱨᱮᱜᱮ ᱰᱚᱰᱷᱟ ᱟᱦᱟᱨ ᱨᱮ ᱦᱟᱹᱠᱩ ᱠᱚ ᱜᱚᱡ ᱞᱮᱫ ᱠᱚᱣᱟ ᱛᱟᱦᱮᱸᱫ᱾ ᱟᱫᱚ ᱦᱚᱞᱟ ᱞᱮ ᱠᱤᱨᱤᱧ ᱞᱮᱫ ᱠᱚᱣᱟ᱾ ᱟᱫᱚ ᱦᱚᱞᱟ ᱱᱟᱜ ᱩᱛᱩ ᱦᱟᱹᱠᱩ ᱥᱟᱨᱮᱡ ᱛᱟᱵᱚᱱ ᱱᱚᱣᱟ ᱫᱚ ᱱᱟᱦᱟᱜ᱾ ᱟᱨ ᱱᱚᱣᱟ ᱫᱚ ᱥᱤᱢ ᱵᱤᱞᱤ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱵᱟᱹᱥᱭᱟᱹᱢ ᱫᱟᱠᱟ ᱟᱭᱴᱮᱢ, ᱥᱤᱵᱤᱞ ᱜᱮ ᱞᱮᱲᱮᱢ ᱞᱮᱲᱮᱢ᱾ A few moments later. ᱟᱨ ᱴᱟᱭᱤᱢ ᱱᱤᱛᱚᱜ ᱥᱟᱰᱮᱭᱮᱱᱟ ᱛᱟᱵᱚᱱ 3ᱴᱟ 41᱾ ᱟᱨ ᱠᱤᱪᱷᱩ ᱜᱷᱟᱹᱲᱤᱡ ᱯᱚᱨᱮ ᱠᱷᱟᱱ 4 ᱵᱟᱡᱮ ᱥᱟᱰᱮ ᱩᱛᱟᱹᱨᱚᱜᱼᱟ᱾ ᱟᱨ ᱤᱧ ᱦᱚᱸ ᱱᱟᱦᱟᱜ ᱱᱤᱛᱚᱜ ᱫᱚ ᱥᱟᱡᱟᱣ ᱥᱟᱯᱲᱟᱣ ᱨᱮᱰᱤ ᱠᱟᱛᱮ ᱱᱟᱦᱟᱜ ᱵᱟᱹᱭ ᱵᱟᱹᱭ ᱛᱮ ᱤᱧ ᱦᱚᱸ ᱨᱟᱭᱨᱚᱝᱯᱩᱨ ᱜᱟᱲ ᱵᱟᱡᱟᱨ ᱠᱟᱹᱴᱤᱡ ᱚᱰᱚᱠ ᱧᱚᱜᱚᱜᱼᱟ ᱛᱟᱵᱚᱱ᱾ ᱟᱨ ᱪᱮᱫ ᱞᱟᱹᱜᱤᱫ ᱛᱮ ᱱᱟᱦᱟᱜ ᱤᱧ ᱥᱮᱱᱚᱜᱼᱟ ᱨᱟᱭᱨᱚᱝᱯᱩᱨ ᱜᱟᱲ ᱵᱟᱡᱟᱨ, ᱚᱱᱟ ᱫᱚ ᱱᱟᱦᱟᱜ ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱫᱷᱟᱨᱟ ᱛᱮ ᱵᱷᱤᱰᱤᱭᱳ ᱦᱩᱭᱩᱜᱼᱟ ᱛᱟᱵᱚᱱ᱾ ᱟᱫᱚ ᱟᱭᱳᱧ ᱢᱮᱱᱮᱫᱼᱟ ᱞᱟᱹᱭ ᱧᱚᱜ ᱟᱹᱧ, ᱟᱨ ᱟᱭᱳ ᱦᱚᱸ ᱠᱟᱹᱢᱤ ᱨᱮ ᱪᱷᱩᱴᱟᱹᱣ ᱟᱠᱟᱱᱟ, ᱢᱮᱱᱫᱚ ᱪᱷᱩᱴᱭᱟᱹ ᱢᱩᱴᱭᱟᱹ ᱫᱷᱟᱨᱟ ᱯᱟᱲ ᱪᱟᱥ ᱧᱚᱜ ᱦᱩᱭ ᱟᱠᱟᱱᱟ᱾ ᱟᱫᱚ ᱱᱚᱰᱮ ᱠᱟᱹᱴᱤᱡ ᱵᱟᱝ ᱪᱷᱩᱴᱟᱹᱣ ᱛᱮᱦᱚᱸ ᱵᱟᱭ ᱜᱟᱱᱚᱜ ᱠᱟᱱᱟ᱾ ᱮᱱᱠᱷᱟᱱ ᱵᱟᱵᱟ ᱦᱟᱱᱛᱮ ᱨᱮ ᱟᱨ ᱱᱚᱛᱮ ᱨᱮ ᱟᱭᱳ ᱢᱮᱱᱟᱭᱟ, ᱪᱷᱩᱴᱟᱹᱣ ᱠᱟᱱᱟ ᱠᱤᱱ᱾ ᱤᱭᱟᱹ, ᱚᱱᱟ ᱫᱚ ᱪᱮᱫ, ᱯᱮᱸᱭᱟᱡᱽ ᱟᱲᱟᱜ ᱮᱢ ᱛᱩᱫᱮᱜᱼᱟ ᱪᱮ ᱪᱮᱫ? ᱵᱟᱝ, ᱟᱹᱠᱷᱨᱤᱧ ᱤᱫᱤ ᱧᱚᱜᱟ᱾ ᱱᱤᱛᱚᱜ ᱮᱢ ᱟᱹᱠᱷᱨᱤᱧ ᱮᱢ ᱤᱫᱤ ᱧᱚᱜᱟ? ᱟᱵᱚ ᱪᱷᱚᱠ? ᱦᱮᱸ᱾ ᱪᱮᱫ ᱮᱢ ᱤᱫᱤᱭᱟ, ᱯᱮᱸᱭᱟᱡᱽ ᱟᱲᱟᱜ ᱟᱨ ᱪᱮᱫ? ᱚᱱᱮ ᱫᱚ ᱠᱚᱥᱟ ᱤᱥᱤᱱ᱾ ᱩᱠᱩᱨᱤᱡ? ᱵᱟᱯ ᱨᱮ᱾ ᱛᱤᱱᱟᱹᱜ ᱜᱟᱱᱮᱢ ᱯᱩᱭᱥᱟᱹᱭᱟ? 60-70 ᱴᱟᱠᱟᱢ ᱯᱩᱭᱥᱟᱹᱭᱟ? ᱯᱩᱨᱟᱹᱢ ᱟᱹᱠᱷᱨᱤᱧ ᱪᱟᱵᱟ ᱩᱛᱟᱹᱨ ᱜᱮᱭᱟ? ᱢᱤᱫᱴᱟᱝ ᱵᱟᱭ ᱥᱟᱨᱮᱡᱚᱜᱼᱟ, ᱯᱩᱨᱟᱹ ᱥᱟᱝ ᱥᱟᱝ ᱪᱟᱵᱟ ᱩᱛᱟᱹᱨᱚᱜᱼᱟ᱾ ᱟᱨ ᱮᱱᱟ ᱢᱩᱡ ᱟᱲᱟᱜ ᱮᱢ ᱩᱛᱩ ᱞᱟᱜ ᱫᱚ ᱟᱹᱰᱤ ᱥᱚᱠᱛᱚ ᱥᱤᱵᱤᱞ ᱜᱤᱧ ᱵᱩᱡᱷᱟᱹᱣ ᱠᱮᱜᱼᱟ, ᱠᱷᱟᱹᱞᱤ ᱡᱩᱴᱤᱡ ᱡᱚᱴᱟᱜ ᱤᱧ ᱡᱚᱢ ᱠᱮᱜᱼᱟ᱾ ᱵᱟᱞᱮ ᱧᱟᱢ ᱞᱮᱫ ᱫᱚ ᱵᱟᱝ ᱫᱚ᱾ ᱛᱤᱱᱟᱹᱜ ᱜᱟᱱ ᱯᱮ ᱥᱤᱫ ᱞᱟᱜᱼᱟ? ᱠᱟᱹᱴᱤᱡ ᱜᱮ ᱵᱟᱭ ᱧᱟᱢ᱾ ᱠᱟᱹᱴᱤᱡ ᱜᱮ? ᱦᱮᱸ᱾ ᱚ ᱦᱚᱸ᱾ ᱡᱩᱴᱤᱡ ᱡᱚᱴᱟᱜ ᱤᱧ ᱡᱚᱢ ᱠᱮᱜᱼᱟ᱾ ᱟᱫᱚᱧ ᱢᱮᱱᱟ, ᱢᱟᱡᱟᱱ ᱫᱟᱠᱟ ᱱᱟᱦᱟᱜ ᱟᱭᱳ ᱛᱟᱹᱠᱤᱱ ᱠᱤᱱ ᱡᱚᱢ ᱠᱷᱟᱱ ᱫᱚᱠᱤᱱ ᱯᱟᱲᱟᱣ ᱪᱮ ᱵᱟᱝᱟ? ᱟᱨ ᱠᱚᱢ ᱫᱷᱟᱨᱟ ᱜᱤᱧ ᱥᱟᱨᱮᱡ ᱞᱟᱜᱼᱟ, ᱟᱹᱰᱤ ᱥᱚᱠᱛᱚ ᱥᱤᱵᱤᱞ ᱩᱛᱩ ᱞᱟᱜ ᱟᱢ ᱛᱟᱦᱮᱸᱫ᱾ ᱟᱫᱚ ᱠᱚᱢ ᱜᱮ ᱫᱚ ᱵᱟᱝ᱾ ᱠᱚᱢ ᱜᱮ ᱦᱳᱭᱛᱳ, ᱵᱟᱯᱮ ᱧᱟᱢ ᱴᱷᱤᱠ ᱞᱟᱜᱼᱟ? ᱵᱟᱹᱱᱩᱜᱼᱟ, ᱫᱟᱜ ᱵᱟᱝ ᱛᱮ ᱵᱟᱭ ᱟᱲᱟᱜ ᱟᱠᱟᱱᱟ᱾ ᱚ ᱦᱚᱸ᱾ ᱟᱪᱪᱷᱟ, ᱴᱷᱤᱠ ᱜᱮᱭᱟ᱾ ᱱᱚᱜᱼᱚ ᱱᱚᱝᱠᱟ ᱛᱟᱵᱚᱱ ᱪᱟᱥᱵᱟᱥ ᱠᱚᱢᱟ ᱟᱞᱮ ᱡᱚᱢ ᱵᱟᱠᱷᱨᱟ, ᱟᱨ ᱛᱤᱱᱟᱹᱜ ᱜᱟᱱ ᱵᱟᱹᱲᱛᱤᱜ ᱠᱟᱱᱟ, ᱚᱱᱟ ᱫᱚ ᱟᱭᱳ ᱟᱹᱠᱷᱨᱤᱧᱚᱜᱼᱟ, ᱪᱮ ᱵᱟᱝ? ᱦᱳᱭ, ᱵᱟᱝ ᱟᱫᱚᱢ ᱪᱤᱠᱟᱹᱭᱟ, ᱫᱤᱱ ᱫᱚ ᱟᱲᱟᱜ ᱦᱚᱸ ᱵᱟᱭ ᱡᱚᱢ ᱥᱟᱜᱱᱟ ᱫᱚ᱾ ᱦᱳᱭ ᱛᱚ᱾ ᱟᱨ ᱵᱟᱵᱟ ᱱᱮᱛᱟᱨ ᱢᱮᱱᱟᱭᱟ᱾ ᱮ ᱵᱟ, ᱟᱢ ᱫᱚ ᱪᱮᱫ ᱮᱢ ᱪᱤᱠᱟᱹᱭᱮᱫᱼᱟ? ᱦᱟᱯᱮ ᱱᱚᱣᱟ ᱜᱷᱟᱥ ᱠᱚ ᱱᱚᱛᱮ ᱫᱷᱟᱨᱟ ᱤᱧ ᱤᱭᱟᱹ ᱧᱚᱜ ᱠᱟᱱᱟ᱾ ᱟᱭᱳᱢ ᱜᱚᱲᱚ ᱧᱚᱜ ᱟᱭ ᱠᱟᱱᱟ? ᱦᱳᱭ, ᱱᱚᱣᱟ ᱠᱚᱧ ᱛᱩᱫ ᱧᱚᱜᱮᱫᱼᱟ ᱜᱷᱟᱥ ᱠᱚ᱾ ᱜᱷᱟᱥ ᱮᱢ ᱛᱩᱫ ᱧᱚᱜᱮᱫᱼᱟ, ᱱᱚᱰᱮ ᱜᱷᱟᱥᱚᱜ ᱠᱟᱱᱟ? ᱦᱳᱭ, ᱱᱚᱣᱟ ᱠᱚ, ᱱᱚᱣᱟ ᱟᱪᱪᱷᱟ᱾ ᱯᱩᱨᱟᱹ ᱠᱚ ᱱᱚᱝᱠᱟ ᱫᱚ ᱜᱷᱟᱥᱚᱜ ᱠᱟᱱᱟ᱾ ᱦᱳᱭ ᱛᱚ᱾ ᱟᱨ ᱱᱚᱜᱼᱚ ᱱᱚᱝᱠᱟ ᱛᱟᱵᱚᱱ ᱟᱹᱰᱤ ᱪᱮᱦᱨᱟ ᱦᱟᱹᱨᱭᱟᱹᱲ ᱜᱮ᱾ ᱟᱨ ᱟᱲᱟᱜ ᱥᱟᱠᱟᱢᱮᱢ ᱡᱚᱢᱟ ᱛᱚᱵᱮ ᱥᱮᱫ ᱫᱚ ᱫᱟᱲᱮ ᱦᱤᱡᱩᱜᱼᱟ ᱪᱮ ᱵᱟᱝ? ᱦᱳᱭ, ᱟᱲᱟᱜ ᱥᱟᱠᱟᱢ ᱡᱚᱢ ᱫᱚᱨᱠᱟᱨᱚᱜ ᱠᱟᱱᱟ᱾ ᱦᱳᱭ᱾ ᱟᱫᱚ ᱴᱷᱤᱠ ᱜᱮᱭᱟ, ᱛᱚᱵᱮ ᱤᱧ ᱦᱚᱸ ᱱᱤᱛᱚᱜ ᱫᱚ ᱨᱟᱭᱨᱚᱝᱯᱩᱨ ᱜᱚᱲ ᱵᱟᱡᱟᱨ ᱤᱧ ᱩᱴᱷᱟᱹᱜᱼᱟ᱾ ᱟᱨ ᱟᱭᱳ ᱛᱟᱹᱠᱤᱱ ᱞᱟᱹᱭ ᱠᱷᱟᱹᱛᱤᱨ ᱜᱮ ᱱᱟᱦᱟᱜ ᱤᱧ ᱢᱮᱱᱮᱫᱼᱟ, ᱦᱟᱯᱮ ᱟᱭᱳ ᱛᱟᱹᱠᱤᱱ ᱤᱧ ᱞᱟᱹᱭ ᱛᱚᱨᱟ ᱧᱚᱜ ᱠᱤᱱᱟ᱾ ᱤᱭᱟᱹ, ᱴᱷᱤᱠ ᱜᱮᱭᱟ ᱛᱚᱵᱮ ᱢᱟ, ᱤᱧ ᱫᱚ ᱨᱟᱭᱨᱚᱝᱯᱩᱨ ᱜᱚᱲ ᱵᱟᱡᱟᱨ ᱤᱧ ᱩᱴᱷᱟᱹᱜ ᱠᱟᱱᱟ᱾ ᱟᱫᱚ ᱵᱟ, ᱛᱮᱦᱮᱧ ᱪᱮᱢ ᱦᱤᱡᱩᱜᱼᱟ ᱵᱟᱝ? ᱛᱮᱦᱮᱧ ᱜᱮ ᱱᱟᱦᱟᱜ ᱤᱧ ᱦᱤᱡᱩᱜᱼᱟ᱾ ᱦᱳᱭ, ᱵᱟ ᱛᱚᱵᱮ᱾ ᱩᱱᱟᱹᱜ ᱞᱟᱹᱠᱛᱤ ᱮᱢᱟᱨᱡᱮᱱᱥᱤ ᱩᱛᱟᱹᱨ ᱫᱚ ᱱᱟᱦᱟᱜ ᱵᱟᱭ ᱯᱟᱲᱟᱣ ᱜᱚᱫᱚᱜᱼᱟ ᱡᱮᱧ ᱛᱟᱦᱮᱸ ᱜᱚᱫᱚᱜᱼᱟ᱾ ᱦᱳᱭ, ᱛᱚᱵᱮ᱾ ᱦᱳᱭ, ᱨᱩᱣᱟᱹᱲᱟ ᱱᱟᱦᱟᱜ ᱛᱮᱦᱮᱧ ᱜᱮ᱾ ᱦᱳᱭ, ᱟᱨ ᱞᱟᱹᱰᱩ ᱫᱚ ᱱᱟᱦᱟᱜ ᱤᱧ ᱟᱹᱜᱩ ᱛᱚᱨᱟᱭ ᱜᱮᱭᱟ᱾ ᱦᱳᱭ, ᱟᱨ ᱤᱧ ᱱᱟᱦᱟᱜ ᱪᱷᱚᱠ ᱤᱧ ᱪᱟᱞᱟᱜᱼᱟ, ᱵᱟᱵᱟ ᱱᱚᱰᱮ ᱛᱟᱦᱮᱱ᱾ ᱦᱳᱭ᱾ ᱦᱳᱭ ᱛᱚᱵᱮ᱾ ᱟᱨ ᱱᱚᱣᱟ ᱵᱤᱞᱟᱹᱛᱤ ᱦᱚᱸ ᱪᱮ ᱪᱮᱫ? ᱵᱤᱞᱟᱹᱛᱤ ᱦᱚᱸ ᱤᱫᱤ ᱠᱟᱜᱼᱟ, ᱫᱤᱱ ᱫᱚ ᱛᱤᱱᱟᱹᱜ ᱵᱚ ᱡᱚᱢᱟ? ᱵᱤᱞᱟᱹᱛᱤ ᱫᱚ ᱱᱚᱣᱟ ᱫᱚ ᱠᱟᱹᱴᱤᱡ ᱪᱩᱞᱩᱝ᱾ 20 ᱴᱟᱠᱟ ᱯᱩᱭᱥᱟᱹᱜᱼᱟ ᱵᱟ? 20 ᱴᱟᱠᱟ ᱯᱩᱭᱥᱟᱹᱜᱼᱟ? ᱟᱪᱪᱷᱟ, ᱴᱷᱤᱠ ᱜᱮᱭᱟ, ᱛᱚᱵᱮ ᱤᱫᱤ ᱛᱚᱨᱟᱭ ᱢᱮ᱾ ᱡᱟᱦᱟᱸ ᱛᱤᱱᱟᱹᱜ ᱨᱮ ᱯᱩᱭᱥᱟᱹ ᱦᱩᱭᱩᱜᱼᱟ, ᱫᱤᱱ ᱫᱚ ᱛᱤᱱᱟᱹᱜ ᱧᱟᱢᱚᱜᱼᱟ? ᱦᱳᱭ ᱛᱚ᱾ ᱦᱳᱭ, ᱚᱱᱟ ᱦᱚᱸ ᱵᱮᱠᱟᱨᱚᱜ ᱠᱷᱟᱱ ᱫᱚ ᱪᱮᱫᱟᱜ ᱵᱟᱢ ᱟᱹᱠᱷᱨᱤᱧ ᱜᱤᱰᱤ ᱠᱟᱜᱼᱟ ᱪᱮ? ᱟᱫᱚ ᱴᱷᱤᱠ ᱜᱮᱭᱟ ᱛᱚᱵᱮ ᱢᱟ, ᱟᱨ ᱞᱟᱹᱰᱩ ᱫᱚ ᱦᱟᱸᱜ ᱤᱧ ᱟᱹᱜᱩ ᱛᱚᱨᱟᱭᱟ᱾ ᱟᱨ ᱦᱮᱲᱮᱢᱟᱜ ᱫᱚ ᱱᱟᱦᱟᱜ ᱤᱧ ᱟᱹᱜᱩ ᱛᱚᱨᱟᱭ ᱜᱮᱭᱟ᱾ ᱟᱨ ᱚᱱᱟ ᱤᱭᱟᱹ ᱫᱚ, ᱟᱨ ᱪᱮᱫ ᱠᱚᱧ ᱟᱹᱜᱩ ᱛᱚᱨᱟᱭᱟ? ᱞᱟᱹᱰᱩ ᱠᱚ ᱪᱷᱳᱞᱟ ᱠᱚ ᱢᱟ ᱫᱤᱱ ᱜᱤᱧ ᱟᱹᱜᱩᱭᱮᱫᱼᱟ ᱡᱟᱦᱟᱸ ᱥᱮᱫ ᱤᱧ ᱥᱮᱱᱚᱜ ᱠᱷᱟᱱ᱾ ᱟᱫᱚ ᱵᱟᱹᱦᱩ ᱜᱮ ᱵᱟᱹᱧ ᱟᱹᱜᱩ ᱫᱟᱲᱮᱭᱟᱠᱚ ᱠᱟᱱᱟ, ᱵᱟᱪᱮ ᱦᱚᱸ᱾ ᱟᱨ ᱮᱱᱟᱝ ᱢᱟ ᱞᱩᱜᱽᱲᱤ ᱠᱚ ᱟᱭᱳᱭ ᱥᱟᱯᱷᱟ ᱠᱮᱜᱼᱟ, ᱟᱹᱰᱤ ᱰᱷᱮᱨ ᱛᱮᱦᱮᱧ ᱫᱚᱵᱤᱱ ᱥᱟᱯᱷᱟ ᱠᱮᱜᱼᱟ ᱯᱟᱞᱮ ᱵᱤᱴᱤ ᱥᱟᱞᱟᱜ? ᱦᱳᱭ, ᱥᱟᱯᱷᱟ ᱧᱚᱜ ᱠᱟᱹᱫᱟᱹᱧ᱾ ᱟᱫᱚ ᱚᱱᱟ ᱯᱮᱲᱟ ᱠᱚᱠᱚ ᱦᱮᱡ ᱞᱮᱱ ᱫᱚ᱾ ᱚ ᱦᱚᱸ᱾ ᱟᱫᱚ ᱚᱱᱟ ᱠᱚᱠᱚ ᱟᱴᱮᱫ ᱠᱟᱜ ᱠᱷᱟᱱ ᱵᱮᱥ ᱵᱟᱭ ᱵᱩᱡᱷᱟᱹᱜᱼᱟ᱾ ᱦᱳᱭ ᱛᱚ᱾ ᱦᱳᱭ, ᱟᱨ ᱪᱮᱫ ᱤᱧ ᱢᱮᱱᱟ, ᱡᱟᱦᱟᱸ ᱥᱮᱫ ᱤᱧ ᱥᱮᱱᱚᱜᱼᱟ, ᱟᱭᱳ ᱢᱟ ᱟᱹᱰᱤ ᱥᱚᱠᱛᱚᱭ ᱩᱭᱦᱟᱹᱨᱤᱧᱟ, ᱫᱩᱞᱟᱹᱲᱤᱧᱟᱭ᱾ ᱟᱨ ᱮᱱᱟᱝ ᱢᱟᱱᱮ ᱤᱧ ᱫᱟᱠᱟ ᱡᱚᱢ ᱠᱷᱟᱹᱛᱤᱨ ᱛᱮ ᱢᱟᱱᱮ ᱚᱠᱟ ᱛᱮᱦᱚᱸ ᱵᱟᱭ ᱥᱮᱱᱚᱜ ᱤᱧᱟᱹᱜ ᱴᱟᱭᱤᱢ ᱨᱮ᱾ ᱟᱫᱚ ᱛᱮᱦᱮᱧ ᱢᱟ ᱚᱱᱮ ᱚᱱᱠᱟ ᱟᱹᱰᱤ ᱜᱷᱟᱹᱲᱤᱡ ᱩᱛᱟᱹᱨ ᱮᱱᱟ ᱪᱮ, ᱮᱱᱠᱷᱟᱱ ᱚᱱᱟ ᱞᱩᱜᱽᱲᱤ ᱥᱟᱯᱷᱟ ᱠᱚ ᱛᱟᱦᱮᱸ ᱞᱮᱱ ᱛᱟᱦᱮᱱᱟ ᱟᱭᱳ ᱴᱷᱮᱱ, ᱵᱟᱠᱷᱟᱱ ᱫᱚ ᱟᱭᱳ ᱜᱮ ᱫᱤᱱ ᱫᱷᱟᱨᱟ ᱫᱟᱠᱟᱭ ᱞᱩᱣᱟᱹᱧᱟ, ᱟᱨ ᱵᱟᱠᱷᱟᱱ ᱫᱚ ᱵᱤᱴᱤ᱾ ᱟᱨ ᱵᱤᱴᱤ ᱛᱟᱹᱠᱤᱱ ᱟᱭᱳ ᱛᱟᱹᱠᱤᱱ ᱢᱟ ᱮᱱᱟᱝ ᱞᱩᱜᱽᱲᱤ ᱥᱟᱯᱷᱟ ᱠᱤᱱ ᱥᱮᱱ ᱞᱮᱱᱟ᱾ ᱴᱷᱤᱠ ᱜᱮᱭᱟ ᱛᱚᱵᱮ ᱢᱟ, ᱩᱴᱷᱟᱹᱣ ᱩᱛᱟᱹᱨᱚᱜ ᱠᱟᱹᱱᱟᱹᱧ᱾ ᱦᱳᱭ᱾ ᱟᱨ ᱨᱟᱭᱨᱚᱝᱯᱩᱨ ᱜᱟᱲ ᱵᱟᱡᱟᱨ ᱥᱮᱴᱮᱨ ᱠᱟᱛᱮᱫ ᱯᱨᱚᱛᱷᱚᱢ ᱨᱮ ᱧᱟᱯᱟᱢ ᱦᱩᱭᱱᱟ ᱯᱟᱨᱴᱤ ᱥᱟᱞᱟᱜ᱾ ᱟᱨ ᱯᱟᱨᱴᱤ ᱪᱮᱫ ᱞᱮᱠᱟ? ᱚᱱᱟ ᱫᱚ ᱪᱟᱹᱠᱨᱤ ᱠᱟᱜᱚᱡᱽ ᱜᱮ ᱪᱮᱢ ᱥᱟᱵ ᱟᱠᱟᱫ, ᱡᱚᱭᱮᱱᱤᱝ ᱞᱮᱴᱟᱨ? ᱤᱞᱮᱠᱴᱨᱤᱠ ᱵᱤᱞ ᱠᱟᱱᱟ, ᱵᱟᱹᱧ ᱮᱢ ᱞᱮᱫᱟ᱾ ᱟᱨ ᱯᱟᱨᱴᱤ, ᱟᱢ ᱠᱟᱹᱭᱫᱟᱹᱭᱟᱢ᱾ ᱵᱟᱝ᱾ ᱟᱨ ᱱᱚᱜᱼᱚᱭ ᱱᱚᱝᱠᱟ ᱯᱟᱨᱴᱤ ᱥᱟᱞᱟᱜ ᱧᱟᱯᱟᱢ ᱦᱩᱭ ᱟᱠᱟᱱᱟ ᱯᱨᱚᱛᱷᱚᱢ ᱨᱮ᱾ ᱟᱨ ᱚᱱᱟ ᱠᱟᱹᱢᱤ ᱢᱮᱱᱟᱜ ᱜᱮᱭᱟ᱾ ᱪᱮ ᱯᱟᱨᱴᱤ? ᱟᱹᱰᱤ ᱵᱟᱹᱧ ᱧᱮᱞᱮᱫ ᱱᱚᱣᱟ ᱜᱚᱴᱟ ᱜᱮ᱾ ᱱᱚᱜᱼᱚᱭ ᱱᱚᱝᱠᱟ ᱯᱟᱨᱴᱤ ᱟᱢ ᱥᱮᱨᱢᱟ ᱪᱮᱛᱟᱱᱮᱢ ᱛᱩᱞᱤᱧᱟ, ᱴᱟᱴᱠᱟ ᱜᱮᱢ ᱟᱲᱟᱜ ᱜᱚᱫ ᱠᱟᱹᱧᱟ᱾ ᱦᱮᱸ? ᱥᱤᱵᱤᱞ ᱥᱤᱵᱤᱞᱮᱢ ᱨᱚᱲᱟᱹᱧᱟ᱾ ᱟᱢᱟᱜ ᱠᱟᱹᱭᱫᱟᱹᱧ ᱵᱟᱲᱟᱭᱟ ᱯᱟᱨᱴᱤ᱾ ᱟᱨ ᱪᱮᱫ ᱞᱮᱠᱟ? ᱱᱟᱣᱟ, ᱟᱨᱦᱚᱸ ᱱᱟᱣᱟ ᱫᱚᱛᱚ᱾ ᱦᱮᱸ? ᱱᱚᱣᱟ ᱫᱚ ᱠᱟᱹᱴᱤᱡ ᱵᱚᱫᱲᱟ ᱦᱟᱴ ᱨᱮ, ᱟᱞᱮ ᱵᱚᱫᱲᱟ ᱦᱟᱴ ᱨᱮ ᱟᱸᱡᱚᱢ ᱟᱠᱟᱫ ᱜᱮᱭᱟ ᱥᱮ? ᱟᱹᱰᱤ ᱢᱟᱨᱟᱝ ᱦᱟᱴ ᱞᱟᱜᱟᱜᱼᱟ᱾ ᱟᱞᱮ ᱵᱚᱫᱲᱟ ᱦᱟᱴ ᱨᱮ ᱦᱚᱨᱮᱠ ᱢᱟᱞ ᱫᱚᱛᱚᱧ ᱠᱤᱨᱤᱧ ᱟᱠᱟᱫ ᱱᱚᱣᱟ ᱠᱚ᱾ ᱱᱚᱣᱟ? ᱦᱚᱨᱮᱠ ᱢᱟᱞ, 6 ᱴᱟᱠᱟ᱾ ᱟᱨ ᱵᱟᱢ ᱢᱮᱛᱟᱫᱤᱧᱟ ᱟᱹᱜᱩ ᱛᱚᱨᱟ ᱢᱮ ᱟᱢ ᱵᱟᱠᱷᱨᱟ ᱚᱱᱟ᱾ ᱟᱭᱳ, ᱛᱤᱨᱮ ᱦᱮᱡ? ᱱᱤᱛᱚᱝ ᱜᱮ ᱯᱟᱴᱤ᱾ ᱛᱟᱺᱜᱤ ᱟᱠᱟᱱ ᱢᱮ 3 ᱜᱷᱚᱱᱴᱟ, 48 ᱢᱤᱱᱤᱴ, 47 ᱥᱮᱠᱮᱱᱰ᱾ ᱟᱨ ᱯᱟᱴᱤ ᱥᱟᱞᱟᱜ ᱱᱟᱦᱟᱜ ᱱᱚᱝᱠᱟ ᱧᱟᱯᱟᱢ ᱦᱩᱭ ᱟᱠᱟᱱᱟ, ᱢᱮᱱᱫᱚ ᱱᱟᱦᱟᱜ ᱱᱚᱣᱟ ᱫᱚ ᱵᱚᱥ ᱥᱴᱮᱱᱰ ᱠᱟᱱᱟ ᱛᱟᱵᱚᱱ, ᱢᱮᱱᱫᱚ ᱨᱟᱭᱨᱚᱝᱯᱩᱨ ᱜᱟᱲ ᱵᱟᱡᱟᱨ ᱵᱚᱥ ᱥᱴᱮᱱᱰ᱾ ᱟᱨ ᱱᱚᱜᱼᱚ ᱱᱚᱝᱠᱟ ᱱᱟᱦᱟᱜ ᱯᱟᱴᱤ ᱥᱟᱞᱟᱜ ᱧᱟᱯᱟᱢ ᱠᱟᱛᱮ ᱱᱟᱦᱟᱜ, ᱯᱟᱴᱤ ᱱᱤᱛᱚᱜ ᱴᱷᱤᱠ ᱜᱮ ᱢᱮᱱᱟᱢᱟ ᱛᱚ? ᱦᱮᱸ, ᱴᱷᱤᱠ ᱜᱮ᱾ ᱟᱨ ᱢᱮᱫ ᱡᱟᱦᱟᱸ ᱦᱟᱹᱥᱩᱭᱮᱫ ᱢᱮ ᱛᱟᱦᱮᱸᱫ, ᱚᱱᱟ ᱪᱟᱵᱟ ᱩᱛᱟᱹᱨ ᱮᱱᱟ? ᱪᱟᱵᱟ ᱠᱟᱱᱟ, ᱨᱟᱱᱤᱧ ᱡᱚᱢᱮᱫᱼᱟ ᱠᱚᱱᱴᱤᱱᱤᱭᱩ᱾ ᱴᱟᱴᱠᱟ ᱜᱮ ᱩᱱ ᱡᱚᱠᱷᱚᱱ ᱵᱚᱛᱚᱨ ᱮᱱᱟᱹᱧ, ᱯᱟᱴᱤ ᱢᱮᱱᱮᱫᱼᱟ ᱜᱚᱡ ᱩᱛᱟᱹᱨᱚᱜ ᱟᱹᱧ ᱪᱮ ᱢᱮᱱᱮᱫᱼᱟ, ᱟᱫᱚ ᱤᱧ ᱦᱚᱸ ᱟᱹᱰᱤ ᱪᱤᱱᱛᱟᱹᱧ ᱵᱩᱡᱷᱟᱹᱣ ᱠᱮᱫᱼᱟ, ᱢᱮᱱᱟ ᱯᱟᱴᱤ ᱡᱩᱫᱤ ᱤᱧᱮ ᱵᱟᱹᱜᱤᱭᱟᱹᱧ ᱠᱷᱟᱱ᱾ ᱫᱩᱠ ᱨᱮᱱᱟᱜ ᱠᱟᱛᱷᱟ᱾ ᱟᱫᱚ ᱠᱮᱴᱮᱡ ᱢᱮᱴᱮᱡ ᱠᱚᱲᱟ ᱠᱟᱱᱟᱭ, ᱩᱱᱟᱹᱜ ᱞᱚᱜᱚᱱ ᱫᱚ ᱵᱟᱭ ᱪᱤᱠᱟᱹᱜᱼᱟ, 5 ᱠᱤᱞᱳ ᱠᱷᱚᱨᱪᱟ ᱠᱚᱲᱟ ᱠᱟᱱᱟᱭ᱾ ᱚ, ᱴᱷᱤᱠ᱾ ᱟᱫᱚ ᱯᱩᱨᱟᱹ ᱴᱷᱤᱠ ᱴᱷᱟᱠ ᱢᱮᱱᱟᱢᱟ ᱛᱚ? ᱨᱟᱱ ᱡᱚᱢ ᱪᱟᱞᱟᱜ ᱠᱟᱱᱟ᱾ ᱦᱮᱸ, ᱢᱤᱫᱴᱟᱝ ᱢᱮᱫ ᱦᱟᱹᱥᱩᱭ ᱠᱟᱱᱟ ᱛᱟᱦᱮᱸᱫ, ᱟᱫᱚ ᱴᱷᱤᱠ ᱴᱷᱟᱠ ᱠᱟᱱᱟᱭ᱾ ᱟᱨ ᱫᱟᱫᱟ ᱛᱚᱵᱮ ᱚᱠᱟ ᱥᱮᱫ? ᱟᱫᱚ ᱵᱷᱤᱰᱤᱭᱳ ᱫᱚ ᱦᱟᱸᱜ ᱵᱟᱭ ᱪᱟᱵᱟ ᱟᱠᱟᱱ ᱜᱮᱭᱟ, ᱟᱨ ᱱᱤᱛᱚᱝ ᱦᱟᱸᱜ ᱟᱨᱦᱚᱸ ᱠᱟᱹᱢᱤ ᱠᱟᱹᱴᱤᱡ ᱢᱮᱱᱟᱜ ᱧᱚᱜᱼᱟ᱾ ᱟᱫᱚ ᱴᱷᱤᱠ ᱜᱮᱭᱟ, ᱵᱷᱤᱰᱤᱭᱳ ᱱᱚᱰᱮᱧ ᱢᱩᱪᱟᱹᱫ ᱦᱟᱛᱟᱲ ᱠᱟᱜᱼᱟ᱾ ᱟᱨ ᱴᱷᱤᱠ ᱜᱮᱭᱟ ᱛᱚ? ᱦᱮᱸ᱾ ᱯᱩᱨᱟᱹᱯᱩᱨᱤ᱾ ᱯᱩᱨᱟᱹᱯᱩᱨᱤ᱾ ᱟᱨ ᱨᱟᱭᱨᱚᱝᱯᱩᱨ ᱵᱚᱥ ᱥᱴᱮᱱᱰ ᱠᱷᱚᱱᱟᱜ ᱛᱟᱵᱚᱱ ᱱᱤᱛᱚᱜ ᱥᱮᱴᱮᱨ ᱦᱩᱭ ᱟᱠᱟᱱᱟ ᱨᱟᱭᱨᱚᱝᱯᱩᱨ ᱵᱚᱲ ᱵᱚᱱᱫᱷᱚ᱾ ᱟᱨ ᱵᱚᱠᱚᱧ ᱛᱤᱠᱤᱱ ᱠᱤᱱ ᱯᱷᱳᱱᱮᱫᱼᱟ, "ᱞᱚᱜᱚᱱ ᱦᱤᱡᱩᱜ ᱢᱮ᱾" ᱟᱨ ᱱᱩᱠᱤᱱ ᱱᱚᱣᱟ ᱵᱚᱲᱚ ᱵᱚᱱᱫᱷᱚ ᱨᱮ ᱯᱩᱨᱟᱹ ᱚᱠᱷᱚ ᱚᱠᱷᱚ ᱠᱤᱱ ᱮᱱᱮᱡ ᱠᱟᱱᱟ, ᱵᱚᱠᱚᱧ᱾ ᱪᱮᱫ ᱞᱮᱠᱟ ᱞᱟᱜᱟ ᱦᱩᱭ ᱠᱮᱫ ᱪᱚ ᱩᱱᱟᱹᱜ ᱟᱹᱨᱤᱭᱟ? ᱦᱮᱸ? ᱟᱨ ᱪᱮᱫ ᱞᱮᱠᱟ ᱵᱩᱡᱷᱟᱹᱜ ᱠᱟᱱᱟ? ᱯᱮᱥᱮᱧᱡᱟᱨ ᱵᱟᱠᱷᱟᱱ ᱚᱠᱟ ᱨᱮ ᱱᱟᱦᱟᱜ? ᱢᱟ ᱞᱟᱜᱟ ᱧᱚᱜ ᱵᱤᱱ᱾ ᱪᱮᱫ ᱞᱟᱜᱟᱣ ᱵᱷᱟᱜᱟᱣᱮᱱᱟ ᱵᱤᱱ? ᱞᱟᱜᱟ ᱠᱮᱜᱼᱟ ᱵᱤᱱ? ᱱᱤᱛᱚᱜ ᱟᱹᱞᱤᱧᱟᱜ ᱯᱟᱹᱨᱤ ᱯᱟᱹᱨᱤ᱾ ᱟᱨ ᱦᱟᱱᱛᱮ ᱨᱮᱫᱚ ᱚᱠᱚᱭ ᱢᱮᱱᱟᱭᱟ? ଭାଇ, ତୁମେ ପହଁରି କରି ଆସ। ହେଁ? ଜଲଦି, ଜଲଦି, ହେଁ? ᱤᱭᱟᱹ, ᱪᱮᱫ ᱞᱮᱠᱟ, ᱛᱤᱱᱟᱹᱜ ᱠᱚ ᱤᱫᱤᱭᱟ ᱯᱩᱭᱥᱟᱹ ᱱᱚᱰᱮ ᱫᱮᱡᱚᱜ ᱠᱷᱟᱱ? ᱟᱨ ᱵᱚᱱ ᱫᱮᱡᱚᱜᱼᱟ, ᱪᱮᱫ ᱟᱢ ᱜᱮᱢ ᱛᱟᱺᱜᱤ ᱠᱟᱫ ᱢᱮ᱾ ᱦᱮᱸ? ᱟᱹᱞᱤᱧᱟᱜ ᱫᱚᱞᱤᱧ ᱮᱢ ᱠᱮᱫ ᱯᱩᱭᱥᱟᱹ᱾ ᱟᱹᱵᱤᱱᱟᱜ ᱵᱤᱱ ᱮᱢ ᱠᱮᱫ? ᱦᱮᱸ᱾ ᱛᱤᱱᱟᱹᱜ ᱠᱚ ᱤᱫᱤᱭᱟ? ᱦᱮᱸ? ᱛᱤᱱᱟᱹᱜ ᱠᱚ ᱤᱫᱤᱭᱟ? ᱠᱮᱛᱮ 50 ᱴᱟᱠᱟ ᱡᱚᱛᱚ᱾ 50 ᱴᱟᱠᱟ᱾ ᱟᱫᱚ ᱚᱱᱟ ᱵᱟᱨ ᱦᱚᱲ ᱜᱮ ᱫᱮᱡ ᱜᱟᱱᱚᱜᱼᱟ ᱪᱮ? ᱦᱳᱭ᱾ ᱢᱤᱫ ᱦᱚᱲ 50 ᱴᱟᱠᱟ᱾ ᱵᱟᱵᱟ, ᱢᱤᱫ ᱦᱚᱲ 50 ᱴᱟᱠᱟ? ᱦᱮᱸ᱾ ᱮᱱᱠᱷᱟᱱ ᱵᱟᱨ ᱦᱚᱲ ᱨᱮ ᱟᱹᱵᱤᱱ 100 ᱴᱟᱠᱟ ᱛᱟᱵᱤᱱ ᱪᱟᱵᱟᱭᱮᱱᱟ? ᱦᱳᱭ, ᱩᱱᱠᱤᱱᱟᱜ 100᱾ ᱩᱱᱠᱤᱱᱟᱜ 100᱾ ᱟᱨ ᱱᱚᱜᱼᱚᱭ ᱱᱚᱝᱠᱟ ᱱᱟᱦᱟᱜ ᱵᱚᱠᱚᱧ ᱛᱮᱞᱮ ᱟᱹᱰᱤ ᱫᱤᱱ ᱯᱚᱨ ᱞᱮ ᱧᱟᱯᱟᱢᱮᱱᱟ᱾ ᱟᱨ ᱱᱮᱛᱟᱨ ᱢᱟ ᱱᱟᱦᱟᱜ ᱢᱮᱱᱟᱢ ᱵᱟᱵᱚᱱ ᱜᱷᱟᱹᱴᱤ ᱪᱮᱴᱨᱟ, ᱪᱮ ᱛᱟᱹᱨᱩᱵ? ᱛᱟᱹᱨᱩᱵ᱾ ᱚ, ᱵᱟᱵᱚᱱ ᱜᱷᱟᱹᱴᱤ ᱛᱟᱹᱨᱩᱵ ᱠᱟᱱᱟ, ᱪᱮᱴᱨᱟ ᱫᱚ ᱵᱟᱝ ᱠᱟᱱᱟᱭ᱾ ᱢᱮᱱᱫᱚ ᱢᱟᱰᱨᱩᱥ ᱵᱚᱠᱚᱧ᱾ ᱟᱨ ᱱᱮᱛᱟᱨ ᱢᱮᱱᱟ ᱵᱤᱡᱚᱭ ᱵᱚᱠᱚᱧ᱾ ᱯᱩᱨᱟᱹ ᱠᱤᱱ ᱞᱟᱜᱟᱣ ᱵᱷᱟᱜᱟᱣᱮᱱᱟ, ᱢᱮᱱᱫᱚ ᱱᱚᱣᱟ ᱵᱚᱲᱚ ᱵᱚᱱᱫᱷᱚ, ᱨᱟᱭᱨᱚᱝᱯᱩᱨ ᱵᱚᱲᱚ ᱵᱚᱱᱫᱷᱚ ᱨᱮ᱾ ᱦᱮᱸ᱾ ᱟᱨ ᱱᱮᱛᱟᱨ ᱢᱮᱱᱟ ᱟᱞᱮ ᱠᱮᱢᱨᱟᱢᱮᱱ, ᱢᱮᱱᱫᱚ ᱵᱟᱨᱤᱯᱟᱫᱟ, ᱦᱮᱸ? ᱠᱮᱢᱨᱟᱢᱮᱱ ᱯᱷᱳᱠᱟᱥ ᱠᱟᱨᱚ ᱵᱟᱨᱤᱯᱟᱫᱟ ᱜᱳᱞᱠᱤᱯᱟᱨ᱾ ᱦᱳᱭ, ᱞᱟᱸᱜᱟ ᱪᱟᱵᱟ ᱠᱟᱹᱱᱟᱹᱧ ᱥᱮ ᱚᱱᱟᱛᱮ᱾ ᱦᱮᱸ ᱪᱮ? ᱥᱮᱫᱮᱢ ᱞᱟᱸᱜᱟ ᱠᱟᱱᱟ᱾ ᱟᱨ ᱫᱮᱞᱟ ᱛᱚᱵᱮ, ᱫᱟᱜ ᱵᱷᱤᱛᱟᱹᱨ ᱨᱮ ᱟᱨ ᱤᱭᱟᱹ ᱠᱚ ᱵᱮᱱᱟᱣ ᱧᱚᱜ ᱥᱮ ᱨᱤᱞ? ᱦᱳᱭ, ᱠᱮᱢᱨᱟᱢᱮᱱ ᱢᱮᱱᱟᱜᱼᱟ, ᱱᱚᱜᱼᱚᱭ ᱛᱟᱵᱚᱱ ᱟᱹᱰᱤ ᱛᱟᱜᱲᱟ ᱠᱮᱢᱨᱟ ᱠᱟᱱᱟ᱾ ᱱᱚᱣᱟ ᱛᱮᱜᱮ ᱦᱚᱞᱟ ᱠᱮᱢᱨᱟ ᱨᱮ, ᱱᱚᱣᱟ ᱠᱮᱢᱨᱟ ᱛᱮᱜᱮ ᱦᱚᱞᱟ ᱨᱤᱞᱥ ᱵᱷᱤᱰᱤᱭᱳᱧ ᱥᱩᱴᱤᱝ ᱟᱠᱟᱫᱼᱟ᱾ ᱤᱱᱥᱴᱟᱜᱨᱟᱢ ᱟᱨ ᱯᱷᱮᱥᱵᱩᱠ ᱫᱚ ᱤᱧᱟᱹᱜ ᱤᱭᱩᱴᱩᱵᱽ ᱰᱤᱥᱠᱨᱤᱯᱥᱚᱱ ᱨᱮ ᱱᱟᱦᱟᱜ ᱞᱤᱝᱠ ᱤᱧ ᱮᱢ ᱟᱠᱟᱫ ᱛᱟᱵᱚᱱ, ᱚᱸᱰᱮ ᱱᱟᱦᱟᱜ ᱥᱮᱱ ᱠᱟᱛᱮ ᱯᱷᱚᱞᱳᱧ ᱯᱮ᱾ ᱟᱨ ᱨᱤᱞᱥ ᱠᱚ ᱧᱮᱞ ᱥᱟᱱᱟ ᱯᱮ ᱠᱷᱟᱱ ᱫᱚ ᱱᱟᱦᱟᱜ ᱤᱱᱥᱴᱟᱜᱨᱟᱢ, ᱯᱷᱮᱥᱵᱩᱠ ᱨᱮᱜᱮ ᱱᱟᱦᱟᱜ ᱤᱧ ᱯᱳᱥᱴ ᱮᱫ ᱛᱟᱵᱚᱱ ᱨᱤᱞᱥ ᱠᱚᱫᱚ ᱱᱟᱦᱟᱜ᱾ ᱟᱫᱚ ᱴᱷᱤᱠ ᱜᱮᱭᱟ, ᱟᱨ ᱛᱮᱦᱮᱧ ᱫᱚ ᱵᱚᱠᱚᱧ ᱟᱨ ᱵᱤᱡᱚᱭ ᱵᱚᱠᱚᱧ ᱟᱨ ᱢᱟᱰᱨᱩᱥ ᱵᱚᱠᱚᱧᱟᱜ ᱨᱤᱞᱥ ᱵᱷᱤᱰᱤᱭᱳ ᱱᱟᱦᱟᱜ ᱵᱮᱱᱟᱣ ᱦᱩᱭᱩᱜᱼᱟ᱾ ᱟᱨ ᱵᱚᱠᱚᱧ ᱚᱱᱟ ᱦᱤᱥᱟᱹᱵ ᱛᱮ ᱯᱩᱨᱟᱹ ᱤᱧ ᱫᱚ ᱩᱱᱟᱹᱜ ᱤᱭᱟᱹ ᱫᱚ ᱵᱟᱝᱟ, ᱨᱤᱞᱥ ᱠᱚᱨᱮ ᱫᱚ ᱱᱤᱛᱚᱜ ᱫᱚ᱾ ᱟᱫᱚ? ᱡᱚᱢ ᱨᱮ᱾ ᱫᱚ ᱦᱟᱸᱰᱮ ᱠᱷᱚᱱᱟᱜ ᱤᱧ ᱞᱟᱜᱟ ᱠᱮᱫ ᱫᱚ, ᱮᱱᱠᱷᱟᱱ ᱚᱸᱰᱮ ᱪᱟᱞᱟᱣ, ᱚᱸᱰᱮ ᱠᱚ ᱛᱟᱹᱠᱤᱡ ᱦᱚᱪᱚ ᱠᱮᱫ ᱠᱤᱱᱟ᱾ ᱚᱠᱚᱭ? ᱱᱩᱠᱤᱱ᱾ ᱱᱩᱠᱤᱱ? ᱦᱮᱸ, ᱛᱟᱹᱠᱤᱡ ᱦᱚᱪᱚ ᱠᱮᱫ ᱠᱤᱱᱟ ᱚᱸᱰᱮ᱾ ᱟᱫᱚ ᱤᱧ ᱫᱚ ᱩᱱ ᱡᱚᱠᱷᱚᱱ ᱚᱸᱰᱮ ᱯᱩᱨᱟᱹ ᱵᱟᱹᱧ ᱛᱟᱦᱮᱸ ᱠᱟᱱᱟ᱾ ᱵᱤᱡᱚᱭ? ᱵᱤᱡᱚᱭ ᱛᱟᱦᱮᱸ ᱠᱟᱱᱟ᱾ ᱦᱮᱱᱰᱮᱞ ᱢᱟ ᱟᱹᱪᱩᱨ ᱞᱮᱫ ᱜᱮᱭᱟ᱾ ᱟᱪᱪᱷᱟ, ᱴᱷᱤᱠ ᱜᱮᱭᱟ ᱛᱚᱵᱮ, ᱫᱮᱞᱟ᱾ ᱟᱨ ᱛᱟᱵᱚᱱ ᱯᱩᱨᱟᱹᱯᱩᱨᱤ ᱨᱟᱭᱨᱚᱝᱯᱩᱨ ᱵᱳᱴ ᱵᱚᱱᱫᱷᱚ, ᱵᱳᱴ ᱨᱮᱞᱮ ᱫᱮᱡ ᱜᱚᱫ ᱟᱠᱟᱱᱟ᱾ ᱱᱮᱛᱮ ᱨᱮ ᱢᱮᱱᱟᱜᱼᱟ ᱵᱟᱢᱚᱱ ᱜᱷᱟᱴᱤ ᱪᱮᱴᱨᱟ᱾ ᱤᱧ ᱫᱚ ᱢᱟᱰᱩᱥ ᱵᱚᱠᱚᱧ ᱥᱩᱨ ᱨᱮᱜᱮ ᱱᱟᱦᱟᱜ ᱤᱧ ᱫᱩᱲᱩᱵ ᱟᱠᱟᱱᱟ᱾ ᱯᱟᱹᱪᱷᱞᱟᱹ ᱨᱮ ᱰᱨᱟᱭᱵᱷᱟᱨ ᱱᱟᱦᱟᱜ ᱢᱮᱱᱟᱜ ᱠᱤᱱᱟ ᱛᱟᱵᱚᱱ, ᱵᱤᱡᱚᱭ ᱵᱚᱠᱚᱧ᱾ ᱠᱮᱴᱮᱡ ᱫᱷᱟᱨᱟ ᱯᱷᱟᱸᱫᱟᱭ ᱵᱤᱱ᱾ ᱤᱧ ᱦᱚᱧ ᱥᱮᱴᱮᱨ ᱠᱮᱫᱟ ᱦᱟᱹᱱᱤ᱾ ᱦᱮᱸ᱾ ᱯᱟᱹᱴᱤ ᱥᱮᱴᱮᱨ ᱵᱤᱱ, ᱯᱟᱹᱴᱤ ᱵᱟᱵᱚ ᱯᱟᱨᱚᱢ ᱫᱟᱲᱮᱭᱟᱭ ᱠᱟᱱᱟ᱾ ᱯᱟᱹᱴᱤ ᱵᱟᱞᱮ ᱯᱟᱨᱚᱢ ᱫᱟᱲᱮᱭᱟᱢ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱵᱚᱲᱚ ᱵᱚᱱᱫᱷᱚ ᱨᱟᱭᱨᱚᱝᱯᱩᱨ᱾ ᱟᱨ ᱢᱟᱰᱨᱩᱥ ᱟᱨ ᱵᱤᱡᱚᱭ ᱵᱚᱠᱚᱧ ᱠᱚᱫᱚ ᱱᱟᱦᱟᱜ, ᱱᱩᱭ ᱫᱟᱫᱟ ᱠᱚᱫᱚ ᱱᱟᱦᱟᱜ ᱮᱱᱟᱝ ᱨᱮᱠᱚ ᱪᱷᱤᱸᱰᱟᱹ ᱜᱚᱫ ᱟᱠᱟᱫᱼᱟ ᱱᱟᱦᱟᱜ ᱢᱤᱫ ᱫᱷᱟᱣ ᱫᱚ᱾ ᱟᱫᱚ ᱱᱤᱛᱚᱜ ᱱᱟᱦᱟᱜ ᱟᱨ ᱫᱚᱦᱲᱟ ᱞᱮ ᱰᱚᱵᱚᱞᱮᱜᱼᱟ, ᱤᱧ ᱥᱟᱞᱟᱜ ᱱᱟᱦᱟᱜ, ᱟᱹᱞᱤᱧ ᱯᱟᱹᱴᱤ ᱥᱟᱞᱟᱜ ᱱᱟᱦᱟᱜ᱾ ᱟᱨ ᱛᱮᱦᱮᱧ ᱫᱚ ᱛᱟᱵᱚᱱ ᱪᱮᱫ ᱤᱧ ᱢᱮᱱᱟ, ᱥᱟᱹᱨᱤ ᱠᱟᱛᱷᱟᱧ ᱞᱟᱹᱭᱮᱜᱼᱟ, ᱢᱟᱰᱨᱩᱥ ᱵᱚᱠᱚᱧ ᱟᱨ ᱵᱤᱡᱚᱭ ᱵᱚᱠᱚᱧ ᱟᱨ ᱱᱩᱭ ᱫᱟᱫᱟ ᱠᱷᱟᱹᱛᱤᱨ ᱛᱮᱜᱮ ᱱᱟᱦᱟᱜ ᱨᱟᱭᱨᱚᱝᱯᱩᱨ ᱵᱟᱡᱟᱨ ᱦᱮᱡ ᱦᱩᱭᱱᱟ᱾ ᱟᱨ ᱵᱟᱠᱷᱟᱱ ᱫᱚ ᱵᱟᱹᱧ ᱦᱤᱡᱩᱜ ᱠᱟᱱᱟ ᱛᱟᱦᱮᱸᱫ᱾ ᱟᱫᱚ ᱟᱹᱰᱤ ᱫᱤᱱ ᱦᱩᱭᱩᱜ ᱠᱟᱱᱟ ᱵᱟᱞᱮ ᱧᱟᱯᱟᱢ ᱜᱚᱫ ᱟᱠᱟᱱᱟ ᱚᱱᱠᱟ ᱵᱮᱥ ᱴᱷᱤᱠ᱾ ᱟᱫᱚ ᱛᱮᱦᱮᱧ ᱫᱚ ᱵᱮᱥ ᱴᱷᱤᱠ ᱞᱮ ᱧᱟᱯᱟᱢ ᱮᱱᱟ᱾ ᱟᱨ ᱵᱩᱜᱤ ᱵᱟᱹᱲᱤᱡ ᱫᱩᱠ ᱥᱩᱠ ᱠᱚ ᱱᱟᱦᱟᱜ ᱨᱚᱯᱚᱲ ᱵᱟᱲᱟ, ᱡᱟᱦᱟᱸ ᱛᱤᱱᱟᱹᱜ ᱵᱩᱜᱤ ᱵᱟᱹᱲᱤᱡ ᱫᱩᱠ ᱥᱩᱠ ᱞᱮ ᱨᱚᱯᱚᱲ ᱵᱟᱲᱟ ᱧᱚᱜ ᱮᱱᱟ᱾ ᱟᱨ ᱵᱚᱠᱚᱧᱟᱜ ᱛᱟᱵᱚᱱ ᱛᱮᱦᱮᱧ, ᱵᱚᱠᱚᱧᱤᱡ ᱜᱤᱫᱽᱨᱟᱹ ᱦᱟᱜ ᱛᱮᱦᱮᱧᱟᱜ ᱵᱟᱨᱛᱷᱰᱮ᱾ ᱵᱟᱨᱛᱷᱰᱮ ᱠᱟᱱᱟ᱾ ᱱᱩᱭ ᱦᱚᱨᱚᱵᱚᱨᱚᱜ ᱠᱟᱱᱟ᱾ ᱤᱧ ᱯᱩᱨᱟᱹᱧ ᱦᱚᱨᱚᱵᱚᱨᱚᱜ᱾ ᱟᱫᱚ ᱵᱟᱢ ᱱᱮᱣᱛᱟᱭᱮᱫ ᱞᱮᱭᱟ? ᱪᱟᱞᱟᱜ ᱫᱚ ᱦᱟᱸᱜ ᱵᱚᱱ ᱡᱚᱛᱚ ᱦᱚᱲ᱾ ᱥᱮᱱᱚᱜ ᱟᱵᱚ ᱡᱚᱛᱚ ᱦᱚᱲ᱾ ᱮᱭ ᱫᱚ ᱮᱱᱛᱮᱱ ᱟᱛᱨᱟ ᱦᱚᱨᱮᱢ ᱵᱟᱹᱜᱤᱭᱟᱞᱮ ᱪᱮ? ᱵᱟᱝ ᱜᱮ, ᱟᱛᱨᱟ ᱦᱚᱨ ᱫᱚ ᱵᱟᱹᱧ ᱵᱟᱹᱜᱤᱭᱟᱞᱮᱭᱟ᱾ ᱟᱨ ᱱᱚᱣᱟ ᱵᱚᱰᱚ ᱵᱚᱱᱫᱷᱚ ᱨᱮ ᱛᱟᱵᱚᱱ ᱟᱹᱰᱤ ᱞᱟᱹᱴᱩ ᱞᱟᱹᱴᱩ ᱦᱟᱹᱠᱩ ᱢᱮᱱᱟᱜ ᱠᱚᱣᱟ᱾ ᱮᱱᱟᱝ ᱢᱤᱫᱴᱟᱝ ᱦᱟᱹᱠᱩᱭ ᱵᱷᱚᱲᱠᱟᱜ ᱠᱮᱫᱟ, ᱟᱫᱚ ᱵᱟᱹᱧ ᱠᱮᱢᱨᱟ ᱞᱟᱜ ᱪᱮ ᱵᱟᱹᱧ ᱫᱮᱠᱷᱟᱣ ᱫᱟᱲᱮᱭᱟᱜ ᱯᱮ᱾ ᱦᱮᱸ? ᱤᱭᱟᱹ ᱦᱟᱹᱠᱩᱭ ᱛᱟᱦᱮᱸ ᱠᱟᱱᱟ᱾ ᱪᱤᱞᱤ? ᱵᱤᱪᱟᱹᱲᱤ᱾ ᱵᱤᱪᱟᱹᱲᱤ᱾ ᱵᱤᱪᱟᱹᱲᱤ ᱪᱚ ᱤᱭᱟᱹ᱾ ᱵᱤᱪᱟᱹᱲᱤ᱾ ᱟᱪᱪᱷᱟ, ᱯᱚᱴᱤᱭᱟ ᱦᱟᱹᱠᱩ ᱫᱚ ᱞᱟᱹᱴᱩ ᱠᱚ ᱛᱟᱦᱮᱱᱟ ᱪᱮ ᱵᱟᱝᱟ? ᱵᱟᱝᱟ, ᱥᱟᱞ ᱦᱟᱹᱠᱩ ᱞᱟᱹᱴᱩ ᱠᱚ ᱛᱟᱦᱮᱱᱟ, ᱵᱟᱝ ᱪᱮ? ᱯᱚᱴᱤᱭᱟ ᱫᱚ ᱩᱱᱠᱩ ᱫᱚ ᱞᱚᱥᱚᱫ ᱨᱮ ᱵᱟᱪᱮ, ᱯᱚᱴᱤᱭᱟ ᱜᱟᱹᱲᱟᱹᱭ᱾ ᱯᱟᱴᱤ᱾ ᱟᱹᱰᱤ ᱠᱷᱟᱛᱨᱟᱢ ᱧᱮᱞᱚᱜ ᱠᱟᱱᱟ᱾ ᱯᱟᱴᱤ ᱢᱟ ᱤᱭᱟᱹ ᱢᱮ, ᱰᱟᱭᱤᱵᱷ ᱢᱮ ᱮᱸᱰᱮ ᱠᱷᱚᱱᱟᱜ᱾ ᱦᱮᱸ? ᱦᱟᱹᱠᱩ? ᱪᱮᱫ ᱯᱟᱴᱤ? ᱪᱮᱫ ᱦᱟᱹᱠᱩᱢ ᱧᱟᱢ ᱞᱮᱫᱮᱭᱟ? ᱛᱤᱱᱟᱹᱜ ᱞᱟᱹᱴᱩᱭᱤᱡ? ᱟᱨ ᱪᱮᱫ ᱮ ᱢᱮᱱᱮᱫᱼᱟ? ᱟᱪᱪᱷᱟ, ᱢᱟ ᱴᱷᱚᱠᱚᱨ ᱵᱤᱰᱟᱹᱣ᱾ ᱦᱮᱸ? ᱟᱨ ᱰᱨᱟᱭᱵᱷᱟᱨ ᱠᱤᱱ ᱞᱟᱸᱜᱟ ᱜᱚᱫ ᱮᱱᱟ ᱛᱟᱵᱚᱱ ᱱᱤᱛᱚᱜ ᱫᱚ᱾ ᱦᱳᱭ, ᱱᱤᱛᱚᱜ ᱫᱚ᱾ ᱪᱮᱫ ᱞᱮᱠᱟ ᱵᱤᱱ ᱟᱨ ᱵᱩᱡᱷᱟᱹᱣ ᱪᱮᱧᱡᱚᱜ ᱟᱵᱚ? ᱦᱳᱭ᱾ ᱦᱮᱸ? ᱟᱹᱞᱤᱧ ᱯᱟᱹᱪᱷᱞᱟᱹᱜᱼᱟ, ᱢᱟᱰᱚᱥ ᱵᱚᱠᱚᱧ ᱛᱟᱹᱞᱤᱧ᱾ ᱪᱮᱫ ᱞᱮᱠᱟᱢ ᱵᱩᱡᱷᱟᱹᱣ ᱠᱮᱜᱼᱟ? ᱦᱟᱱᱛᱮ ᱫᱷᱟᱨᱮ ᱨᱮᱦᱚᱸ ᱤᱫᱤ ᱵᱚᱱ᱾ ᱦᱳᱭ, ᱫᱮᱞᱟ ᱦᱟᱱᱠᱟᱛᱮ, ᱦᱟᱱᱠᱟᱛᱮ᱾ ᱩᱱᱟᱹᱜ ᱟᱹᱰᱤ ᱢᱟᱨᱟᱝ ᱛᱮᱞᱤᱧ ᱯᱷᱟᱸᱫᱟᱭᱟ ᱟᱹᱞᱤᱧ ᱫᱚ᱾ ᱦᱮᱸ? ᱟᱪᱪᱷᱟ, ᱤᱱᱟᱹᱜ ᱛᱤ ᱛᱤᱧ ᱱᱚᱝᱠᱟᱭᱮᱫᱼᱟ᱾ ᱫᱮᱞᱟ, ᱮᱸᱰᱮ ᱫᱷᱟᱹᱵᱤᱡ ᱱᱟᱦᱟᱜ ᱤᱭᱟᱹᱭ ᱵᱤᱱ, ᱤᱱᱟᱹ ᱯᱚᱨ ᱱᱟᱦᱟᱜ ᱟᱹᱞᱤᱧ ᱞᱤᱧ ᱪᱮᱧᱡᱚᱜ ᱠᱟᱱᱟ᱾ ᱯᱚᱪᱷᱮ᱾ ᱟᱨᱮ, ᱮᱢᱛᱤ ᱦᱮᱸ ᱜᱷᱩᱨᱮ ᱫᱮᱱᱟ᱾ ᱢᱮ ᱦᱩᱸ ᱱᱟ᱾ ᱟᱨ ᱛᱮᱦᱮᱧᱟᱜ ᱵᱳᱴ ᱟᱠᱷᱲᱟ ᱫᱚ ᱱᱮᱰᱮ ᱜᱮᱞᱮ ᱪᱷᱤᱸᱰᱟᱹᱣ ᱜᱚᱫ ᱠᱮᱫᱟ᱾ ᱱᱮᱰᱮ ᱜᱮ ᱢᱩᱪᱟᱹᱫ ᱮᱱᱟ᱾ ᱟᱨ ᱰᱨᱟᱭᱵᱷᱟᱨ ᱫᱚ ᱱᱩᱠᱤᱱ ᱜᱮ ᱮᱦᱚᱵ ᱠᱷᱚᱱᱟᱜ ᱢᱩᱪᱟᱹᱫ ᱠᱤᱱ ᱛᱟᱦᱮᱸᱭᱮᱱᱟ᱾ ᱟᱨ ᱱᱚᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ ᱟᱵᱤᱱ ᱰᱨᱟᱭᱵᱷᱟᱨ ᱠᱟᱛᱮ? ᱪᱟᱱᱟᱪᱩᱨ ᱟᱨ ᱠᱷᱟᱹᱡᱟᱹᱲᱤ ᱡᱚᱢ ᱛᱮᱫᱚ ᱤᱭᱟᱹ, ᱵᱩᱡᱷᱟᱹᱣ ᱮᱱᱟ᱾ ᱪᱮᱫ? ᱪᱟᱱᱟᱪᱩᱨ ᱟᱨ ᱠᱷᱟᱹᱡᱟᱹᱲᱤᱢ ᱡᱚᱢ ᱠᱟᱜᱼᱟ ᱵᱚᱠᱚᱧ? ᱦᱳᱭ᱾ ᱤᱱᱟᱹ ᱜᱮ? ᱚᱱᱟ ᱫᱚ ᱚᱠᱚᱭ ᱢᱟᱰᱩᱥ ᱵᱚᱠᱚᱧ ᱢᱟᱜᱟᱣ ᱞᱟᱜᱼᱟ? ᱤᱧ ᱢᱟᱜᱟᱣ ᱞᱮᱫ᱾ ᱦᱮᱸ, ᱱᱚᱜᱼᱚᱭ ᱱᱚᱝᱠᱟᱱᱟᱜ ᱮᱢ ᱢᱟᱜᱟᱣᱟ᱾ ᱢᱟᱱᱮ ᱥᱚᱥᱛᱟ ᱨᱮᱫᱚ ᱟᱨ ᱛᱤᱱᱟᱹᱜ? ᱥᱚᱥᱛᱟ ᱨᱮ ᱢᱚᱡᱽᱵᱩᱛ ᱠᱟᱜ ᱠᱟᱱᱟ᱾ ᱯᱟᱹᱴᱤ ᱟᱢ ᱫᱚ ᱮᱱᱟᱱ ᱨᱮᱢ ᱤᱭᱟᱹ ᱞᱟᱜᱟᱣ ᱦᱩᱭ ᱠᱮᱜᱼᱟ? ᱮᱱᱟᱱ ᱨᱮᱢ ᱞᱟᱜᱟᱣ ᱦᱩᱭ ᱠᱮᱜᱼᱟ? ᱴᱟᱭᱴᱟᱱᱤᱠ ᱤᱧ ᱞᱟᱜᱟ ᱠᱮᱫ ᱞᱮᱠᱟᱧ ᱵᱩᱡᱷᱟᱹᱣ ᱠᱮᱜᱼᱟ᱾ ᱴᱟᱭᱴᱟᱱᱤᱠ ᱡᱟᱦᱟᱡᱽ? ᱟᱨ ᱚᱠᱚᱭ ᱯᱷᱳᱱᱟᱢ ᱠᱟᱱᱟ? ᱦᱮᱸ? ᱱᱚᱣᱟ ᱠᱚᱢ ᱟᱪᱪᱷᱟ ᱵᱟᱝ? ᱱᱚᱣᱟ ᱫᱚ ᱯᱟᱹᱴᱤ᱾ ᱵᱚᱲᱚ ᱵᱷᱟᱭ, ᱮᱴᱟ ᱱᱮ ᱜᱨᱤᱡᱤ ᱢᱚᱱᱟ ᱠᱤ ᱮᱴᱟ? 50 ଟଙ୍କା ଦେନୁ ଯେ। ନାଇଁ? ଆଉ ଗୁଟେ ଦେଇଥା, ନହେଲେ ଯାହାହେଲେ କାମରେ ଆସିବ। ମୁଁ ଯେ, ମୋର ଗୁଟେ ବାଇକଟା ଅଛି, ରାଇଡର ବାଇକଟା, ଏଟା ଲଗେଇକିରି ଚଲେଇବି। ପଡ଼ିଲେ ବି କିଛି ନାହିଁ, ଭେଜ ଅଟେ। ଏ ମୁଁ ଏମିତି ପଡ଼ିବି ଯୋ, ପୁରା ଦେ ଆଡ଼େ। ଏମିତି। ᱦᱳᱭ᱾ The next day. ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱦᱟᱜ ᱨᱚᱵᱤᱵᱟᱨ, ᱢᱮᱱᱫᱚ ᱱᱟᱦᱟᱜ 8 ᱛᱟᱹᱨᱤᱠᱷ ᱯᱟᱲᱟᱜ ᱠᱟᱱᱟ, ᱴᱟᱭᱤᱢ ᱥᱟᱰᱮᱭᱮᱱᱟ 4:30᱾ ᱟᱨ ᱦᱚᱞᱟ ᱢᱟ ᱨᱟᱭᱨᱚᱝᱯᱩᱨ ᱜᱟᱲ ᱵᱟᱡᱟᱨ ᱠᱷᱚᱱᱟᱜ ᱚᱲᱟᱜ ᱥᱮᱴᱮᱨ ᱠᱟᱛᱮᱫ ᱵᱷᱤᱰᱤᱭᱳ ᱜᱮ ᱵᱟᱹᱧ ᱵᱮᱱᱟᱣ ᱫᱟᱲᱮᱭᱟᱫᱼᱟ ᱛᱟᱵᱚᱱ᱾ ᱟᱫᱚ ᱛᱮᱦᱮᱧ ᱤᱧ ᱵᱮᱱᱟᱣᱮᱫᱼᱟ, ᱛᱮᱦᱮᱧ ᱦᱚᱸ ᱟᱹᱰᱤ ᱞᱮᱴ ᱨᱮ᱾ ᱟᱨ ᱚᱱᱠᱟ ᱡᱷᱮᱸᱜᱟ ᱨᱮ ᱛᱟᱦᱮᱸ ᱠᱟᱱᱟ, ᱪᱮᱫ ᱤᱧ ᱢᱮᱱᱟ, ᱢᱟᱹᱱᱢᱤ ᱡᱤᱵᱚᱱ ᱟᱹᱰᱤ, ᱟᱨ ᱮᱠᱞᱟ ᱦᱚᱸ ᱮᱠᱞᱟ ᱦᱚᱲ᱾ ᱟᱫᱚ ᱴᱟᱭᱤᱢ ᱜᱮ ᱵᱮᱥ ᱴᱷᱤᱠ ᱵᱟᱭ ᱧᱟᱢᱚᱜ ᱠᱟᱱᱟ᱾ ᱟᱫᱚ ᱱᱤᱛᱚᱜ ᱟᱞᱮ ᱵᱟᱲᱜᱮ ᱥᱮᱫ ᱨᱮᱜᱮ ᱢᱤᱱᱟᱹᱧᱟ᱾ ᱟᱨ ᱦᱚᱞᱟ ᱢᱟ ᱱᱟᱦᱟᱜ ᱚᱱᱮ ᱚᱱᱠᱟ ᱨᱟᱭᱨᱚᱝᱯᱩᱨ ᱜᱟᱲ ᱵᱟᱡᱟᱨ ᱥᱮᱱ ᱦᱩᱭ ᱞᱮᱱᱟ᱾ ᱟᱨ ᱵᱚᱠᱚᱧ ᱛᱤᱠᱤᱱ, ᱦᱳᱭ, ᱵᱚᱠᱚᱧ ᱠᱚ ᱱᱟᱦᱟᱜ ᱫᱟᱫᱟ ᱠᱚᱠᱚ ᱛᱟᱦᱮᱸ ᱞᱮᱱ ᱛᱮ ᱱᱟᱦᱟᱜ ᱠᱚ ᱦᱚᱦᱚ ᱞᱮᱫ ᱛᱮ ᱱᱟᱦᱟᱜ ᱤᱧ ᱥᱮᱱ ᱮᱱᱟ᱾ ᱟᱨ ᱠᱟᱛᱷᱟᱭᱮᱱᱟᱞᱮ ᱵᱩᱜᱤ ᱵᱟᱹᱲᱤᱡ ᱠᱚ ᱱᱟᱦᱟᱜ ᱫᱩᱠ ᱥᱩᱠ᱾ ᱚᱱᱮ ᱚᱱᱠᱟ ᱱᱟᱦᱟᱜ ᱯᱷᱳᱴᱳ ᱵᱟᱲᱟᱭᱮᱱᱟᱞᱮ, ᱵᱳᱴ ᱠᱚᱨᱮ ᱞᱮ ᱫᱮᱡ ᱮᱱᱟ᱾ ᱟᱨ ᱚᱱᱮ ᱚᱱᱠᱟᱱᱟᱜ ᱵᱷᱤᱰᱤᱭᱳ ᱠᱚᱦᱚᱸ ᱯᱮ ᱧᱮᱞ ᱠᱮᱫ ᱜᱮᱭᱟ ᱛᱟᱵᱚᱱ᱾ ᱟᱨ ᱟᱭᱳ ᱢᱟ ᱱᱟᱦᱟᱜ ᱱᱚᱣᱟ ᱯᱟᱲ ᱥᱮᱫ ᱨᱮᱜᱮ ᱛᱟᱦᱮᱱ ᱠᱟᱱᱟ, ᱫᱟᱜ ᱠᱚᱭ ᱫᱩᱞ ᱵᱟᱲᱟ ᱠᱮᱜᱼᱟ᱾ ᱟᱨ ᱦᱚᱞᱟ ᱫᱚ ᱛᱤᱱᱟᱹᱜ ᱮᱢ ᱯᱩᱭᱥᱟᱹ ᱠᱮᱜᱼᱟ? ᱟᱹᱰᱤ ᱰᱷᱮᱨ ᱯᱩᱭᱥᱟᱹ ᱠᱮᱜᱼᱟ᱾ ᱛᱤᱱᱟᱹᱜ? 120 ᱴᱟᱠᱟ ᱫᱚ ᱤᱧ ᱤᱫᱤ ᱞᱮᱫᱟ᱾ 120 ᱴᱟᱠᱟᱢ ᱯᱩᱭᱥᱟᱹ ᱠᱮᱜᱼᱟ? ᱡᱚᱛᱚ ᱡᱟᱦᱟᱸ ᱛᱤᱱᱟᱹᱜ ᱟᱲᱟᱜ ᱮᱢ ᱤᱫᱤ ᱞᱮᱫᱟ, ᱡᱚᱛᱚᱢ ᱟᱹᱠᱷᱨᱤᱧ ᱪᱟᱵᱟ ᱠᱮᱜᱼᱟ? ᱦᱮᱸ, ᱟᱨ ᱵᱤᱞᱟᱹᱛᱤ ᱦᱚᱸᱧ ᱟᱹᱠᱷᱨᱤᱧ ᱠᱮᱫᱟ 30 ᱴᱟᱠᱟ ᱨᱮ᱾ ᱵᱤᱞᱟᱹᱛᱤ ᱫᱚ 30 ᱴᱟᱠᱟ? ᱦᱚᱞᱟ ᱢᱟ 20 ᱴᱟᱠᱟ ᱢᱮᱱᱮᱫ ᱛᱟᱦᱮᱸᱫ᱾ ᱟᱫᱚ ᱠᱤᱞᱳ᱾ 20 ᱴᱟᱠᱟ ᱠᱷᱚᱱᱟᱜ 30 ᱴᱟᱠᱟᱭᱮᱱᱟ, ᱟᱫᱚ ᱠᱤᱞᱳ ᱛᱮᱢ ᱟᱹᱠᱷᱨᱤᱧ ᱠᱮᱜᱼᱟ? ᱦᱮᱸ, ᱦᱮᱸ᱾ ᱟᱪᱪᱷᱟ, ᱴᱷᱤᱠ ᱜᱮᱭᱟ ᱛᱚᱵᱮ᱾ ᱱᱤᱛᱚᱜ ᱫᱟᱜ ᱮᱢ ᱫᱩᱞᱟᱜ ᱠᱟᱱᱟ? ᱵᱟᱝ, ᱪᱷᱚᱠᱚ ᱫᱚᱧ ᱪᱟᱞᱟᱣ ᱧᱚᱜᱚᱜᱼᱟ᱾ ᱦᱚᱸ, ᱦᱚᱸ᱾ ᱠᱚᱸᱰᱷᱟᱧ ᱤᱫᱤ ᱧᱚᱜᱟ᱾ ᱠᱚᱸᱰᱷᱟ? ᱟᱪᱪᱷᱟ, ᱴᱷᱤᱠ ᱜᱮᱭᱟ ᱛᱚᱵᱮ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱦᱚᱸ ᱡᱟᱹᱥᱛᱤ ᱞᱚᱢᱵᱟᱜ ᱠᱟᱱᱟ᱾ ᱟᱨ ᱵᱷᱤᱰᱤᱭᱳ ᱠᱚ ᱡᱟᱹᱥᱛᱤ ᱵᱟᱝ ᱞᱚᱢᱵᱟ ᱠᱟᱛᱮᱫ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜᱼᱟ᱾ ᱟᱨ ᱵᱷᱤᱰᱤᱭᱳ ᱮᱦᱚᱵ ᱥᱮᱫ ᱨᱮᱢᱟ ᱱᱟᱦᱟᱜ ᱚᱱᱮ ᱚᱱᱠᱟᱧ ᱞᱟᱹᱭ ᱞᱮᱫ ᱛᱟᱦᱮᱸᱫ ᱡᱮ ᱱᱮᱥᱟᱜ ᱚᱯᱷ ᱥᱤᱡᱤᱱ ᱨᱮᱫᱚ ᱟᱹᱰᱤ ᱠᱮᱴᱮᱡ ᱯᱨᱮᱠᱴᱤᱥ ᱦᱩᱭᱩᱜᱼᱟ᱾ ᱟᱨ ᱚᱱᱟ ᱦᱤᱥᱟᱹᱵ ᱛᱮ ᱱᱟᱦᱟᱜ ᱱᱤᱛᱚᱜ ᱢᱟᱲᱟᱝ ᱠᱷᱚᱱᱟᱜ ᱜᱮ ᱯᱨᱤᱯᱟᱨᱮᱥᱚᱱ ᱵᱟᱝ ᱯᱨᱤᱯᱟᱨᱮᱥᱚᱱᱚᱜ ᱠᱷᱟᱱ ᱵᱟᱭ ᱜᱟᱱᱚᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱱᱤᱛᱚᱜ ᱠᱷᱚᱱᱟᱜ ᱯᱞᱟᱱ ᱠᱚ ᱫᱚᱦᱚ ᱦᱩᱭᱩᱜ ᱠᱟᱱᱟ᱾ ᱟᱨ ᱦᱚᱲᱢᱚ ᱨᱮ ᱡᱟᱦᱟᱸ ᱛᱤᱱᱟᱹᱜ ᱠᱟᱹᱢᱤ ᱠᱚ ᱢᱮᱱᱟᱜᱼᱟ, ᱚᱱᱟ ᱠᱚ ᱨᱤᱠᱚᱵᱷᱟᱨ ᱦᱩᱭᱩᱜᱼᱟ᱾ ᱟᱨ ᱵᱚᱞ ᱮᱱᱮᱡ ᱠᱚᱲᱟ ᱵᱟᱢ ᱪᱷᱩᱴᱟᱹᱣ ᱛᱮᱦᱚᱸ ᱵᱟᱭ ᱜᱟᱱᱚᱜᱼᱟ, ᱟᱹᱰᱤ ᱠᱩᱨᱩᱢᱩᱴᱩ ᱪᱷᱩᱴᱟᱹᱣ ᱦᱩᱭᱩᱜᱼᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱱᱟᱦᱟᱜ ᱟᱨᱦᱚᱸ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱱᱟᱦᱟᱜ ᱤᱧ ᱦᱤᱡᱩᱜᱼᱟ᱾ ᱟᱨ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ᱾ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾